ᱤᱧ ᱱᱤᱭᱟᱹ ᱦᱟᱹᱞᱤ ᱛᱤᱱᱟᱹᱜ ᱜᱟᱱ ᱠᱟᱜᱚᱡᱽ ᱠᱚ, ᱯᱷᱟᱭᱤᱞ ᱠᱚ, ᱠᱤᱛᱟᱹᱵ ᱠᱚᱧ ᱥᱮᱸᱫᱽᱨᱟᱭᱮᱫ ᱟᱹᱧ, ᱥᱟᱯᱲᱟᱣᱮᱫ ᱟᱹᱧ, ᱥᱟᱯᱷᱟᱭᱮᱫ ᱟᱹᱧ, ᱚᱱᱟ ᱠᱟᱹᱢᱤ ᱨᱮ ᱢᱤᱱᱟᱹᱧᱟ᱾ ᱟᱫᱚ ᱢᱟᱨᱮ ᱯᱟᱢᱯᱞᱮᱴ ᱵᱟᱠᱷᱟᱱ ᱯᱮᱯᱟᱨ ᱠᱟᱴᱤᱝ ᱪᱮ ᱠᱤᱛᱟᱹᱵ ᱠᱚᱧ ᱧᱟᱢᱮᱫ ᱠᱷᱟᱱ ᱯᱷᱳᱴᱳ ᱠᱟᱛᱮ ᱟᱵᱚᱣᱟᱜ ᱦᱳᱣᱟᱴᱥᱮᱯ ᱜᱨᱩᱯ ᱠᱚᱨᱮ ᱦᱚᱧ ᱵᱷᱮᱡᱟᱭᱮᱫᱼᱟ᱾ ᱟᱫᱚ ᱛᱮᱦᱮᱧ ᱯᱮᱭᱟ ᱡᱤᱱᱤᱥ ᱟᱯᱮ ᱥᱟᱢᱟᱝ ᱨᱮ ᱤᱧ ᱞᱟᱹᱭ ᱥᱟᱱᱟᱧᱟ᱾ ᱢᱤᱫᱴᱟᱝ ᱫᱚ 2002 ᱥᱟᱞ 15 ᱱᱚᱵᱷᱮᱢᱵᱚᱨ ᱨᱮᱭᱟᱜ ᱯᱟᱢᱯᱞᱮᱴ ᱤᱧ ᱧᱟᱢ ᱠᱮᱜᱼᱟ, ᱟᱨ ᱢᱤᱫᱴᱟᱝ ᱥᱮᱸᱜᱮᱞ ᱥᱟᱠᱟᱢ ᱯᱚᱛᱨᱤᱠᱟ᱾ ᱟᱫᱚ ᱚᱱᱟ ᱯᱟᱢᱯᱞᱮᱴ ᱦᱳᱣᱟᱴᱥᱮᱯ ᱨᱮ ᱡᱟᱦᱟᱸᱭ ᱠᱚᱯᱮ ᱧᱮᱞ ᱟᱠᱟᱫᱼᱟ, ᱚᱱᱟᱨᱮ ᱵᱤᱥᱚᱭ ᱪᱮᱫ ᱢᱮᱱᱟᱜᱼᱟ? ᱛᱩᱞᱚᱱᱟ ᱨᱮᱭᱟᱜ ᱡᱷᱟᱲᱠᱷᱚᱸᱰ ᱢᱮ ᱟᱨᱟᱠᱥᱚᱱ ᱱᱤᱛᱤ, ᱨᱤᱡᱟᱨᱵᱷᱮᱥᱚᱱ᱾ ᱟᱫᱚ JMM ᱫᱚᱭ ᱢᱮᱱᱮᱜᱼᱟ, ᱵᱮᱠᱟᱨ ᱦᱟᱭ, ᱠᱩᱪ ᱵᱷᱤ ᱪᱟᱞᱮᱜᱟ, ᱠᱳᱭ ᱱᱤᱛᱤ ᱟᱣᱨ ᱢᱟᱝ ᱱᱟᱦᱤ ᱦᱟᱭ, 50% ᱱᱟᱦᱤ ᱪᱟᱞᱮᱜᱟ, ᱯᱷᱤᱨ ᱥᱮ 73% ᱞᱟᱜᱩ ᱠᱟᱨᱱᱟ ᱦᱳᱜᱟ, 90% ᱦᱟᱠ ᱥᱚᱝᱭᱩᱠᱛ ᱨᱩᱯ ᱥᱮ ᱟᱹᱫᱤᱵᱟᱹᱥᱤ ᱢᱩᱞᱵᱟᱥᱤ ᱠᱚ ᱫᱮᱱᱟ ᱦᱳᱜᱟ᱾ ᱫᱩᱥᱚᱨ ᱵᱤᱥᱚᱭ ᱢᱮᱱᱟᱜᱼᱟ ᱡᱷᱟᱲᱠᱷᱚᱸᱰ ᱢᱮ ᱥᱛᱷᱟᱱᱤᱭᱚᱛᱟ ᱱᱤᱛᱤ᱾ JMM ᱫᱚᱭ ᱢᱮᱱᱮᱜᱼᱟ ᱡᱷᱟᱲᱠᱷᱚᱸᱰ ᱢᱮ ᱥᱟᱵᱷᱤ ᱥᱛᱷᱟᱱᱤᱭᱚ ᱦᱟᱭ, ᱥᱟᱵᱷᱤ ᱡᱷᱟᱲᱠᱷᱚᱸᱰᱤ ᱦᱟᱭ᱾ JDP ᱫᱚᱭ ᱢᱮᱱᱮᱜᱼᱟ ᱠᱮᱵᱚᱞ ᱟᱹᱫᱤᱵᱟᱹᱥᱤ ᱟᱣᱨ ᱢᱩᱞᱵᱟᱥᱤ ᱠᱚ ᱦᱤ ᱥᱛᱷᱟᱱᱤᱭᱚ ᱢᱟᱱᱱᱟ ᱦᱳᱜᱟ᱾ ᱛᱮᱥᱟᱨ ᱵᱤᱥᱚᱭ ᱡᱷᱟᱲᱠᱷᱚᱸᱰ ᱢᱮ ᱨᱟᱡᱽᱵᱷᱟᱥᱟ᱾ JMM ᱫᱚᱭ ᱢᱮᱱᱮᱜᱼᱟ ᱩᱨᱫᱩ ᱵᱷᱟᱥᱟ 8 ᱟᱣᱨ 9 ᱡᱩᱞᱟᱭ 2002 ᱠᱚ JMM ᱠᱮ ᱠᱮᱱᱫᱨᱤᱭᱚ ᱠᱟᱨᱡᱚ ᱥᱚᱢᱤᱛᱤ ᱵᱟᱭᱴᱷᱚᱠ ᱡᱟᱢᱥᱮᱫᱽᱯᱩᱨ ᱢᱮ ᱯᱨᱚᱥᱛᱟᱵ ᱯᱟᱨᱤᱛ ᱠᱤᱭᱟ ᱜᱟᱭᱟ᱾ ᱩᱱᱠᱩᱣᱟᱜ ᱢᱮᱱ ᱫᱚ ᱩᱨᱫᱩ ᱵᱷᱟᱥᱟ᱾ ᱟᱨ JDP ᱫᱚᱭ ᱢᱮᱱᱮᱜᱼᱟ ᱥᱟᱱᱛᱟᱞᱤ ᱵᱷᱟᱥᱟ ᱚᱞ ᱪᱤᱠᱤ ᱞᱤᱯᱤ ᱠᱮ ᱥᱟᱛᱷ᱾ 4 ᱱᱚᱢᱵᱚᱨ ᱵᱤᱥᱚᱭ ᱢᱮᱱᱟᱜᱼᱟ ᱪᱷᱳᱴᱚᱱᱟᱜᱽᱯᱩᱨ ᱟᱣᱨ ᱥᱟᱱᱛᱟᱞ ᱯᱟᱨᱜᱟᱱᱟ ᱴᱮᱱᱮᱱᱥᱤ ᱮᱠᱴ ᱢᱮ ᱯᱚᱨᱤᱵᱚᱨᱛᱚᱱ᱾ JMM ᱫᱚ ᱮᱠᱴ ᱠᱚ ᱵᱚᱫᱚᱞᱱᱮ ᱣᱟᱞᱤ ᱥᱚᱨᱠᱟᱨᱤ ᱠᱚᱢᱤᱴᱤ ᱢᱮ JMM ᱠᱮ ᱥᱴᱤᱯᱷᱟᱱ ᱢᱟᱨᱟᱱᱰᱤ ᱟᱣᱨ ᱦᱮᱢᱞᱟᱞ ᱢᱩᱨᱢᱩ ᱵᱤᱫᱷᱟᱭᱚᱠ ᱜᱚᱱ ᱥᱟᱢᱤᱞ ᱦᱟᱭ᱾ JDP ᱢᱮᱱᱮᱜᱼᱟ ᱮᱠᱴ ᱢᱮ ᱱᱟᱠᱟᱨᱟᱛᱢᱚᱠ ᱯᱚᱨᱤᱵᱚᱨᱛᱚᱱ ᱱᱟᱦᱤ ᱦᱳᱱᱟ ᱪᱟᱦᱤᱭᱮ, ताकि आदिवासी जमीन कोई गैर आदिवासी हड़प ना सके। 5.5 नंबर विषय ᱠᱟᱱᱟ, झारखंड में प्राचीन आदिवासी धर्म क्या है? शिबू सोरेन जेएमएम ᱮ ᱢᱮᱱᱮᱜᱼᱟ, संताल कोई भी धर्म अपनाए, संताल ही रहेगा। जेडीपी ᱢᱮᱱᱮᱜᱼᱟ ᱥᱟᱨᱱᱟ ᱫᱷᱚᱨᱚᱢ᱾ 6 नंबर विषय ᱠᱟᱱᱟ, 2001 की जनगणना में सरना धर्म को शामिल करने के लिए प्रयास, जेएमएम चुप थे। जेडीपी सरना नहीं तो जनगणना नहीं का नारा दिया गया था। 6 नंबर, ᱵᱟᱝᱟ, 7 नंबर विषय, झारखंड हाईकोर्ट द्वारा नियुक्त हजारों क्लर्क, पेशकार और 200 मुंसिफ मजिस्ट्रेटों की नियुक्ति के बारे में प्रतिक्रिया। जेएमएम ᱮ ᱢᱮᱱᱮᱜᱼᱟ नियुक्ति को सही मानते हैं, अन्यथा वे इसका विरोध जरूर करते। नियुक्ति गलत है, इसको रद्द करना होगा। झारखंड के बदले नरसिम्हा राव पूर्व प्रधानमंत्री से 3.5 करोड़ रुपया लेना, जेएमएम ठीक है, जेडीपी गलत है, झारखंडी जनता के साथ धोखा है। नेक्स्ट सब्जेक्ट, झारखंड पंचायत राज विधेयक, जेएमएम गलत है, विरोध करते हैं। जेडीपी संवैधानिक और सही है, यह पूरे झारखंड के 212 प्रखंडों में से केवल 112 प्रखंडों में लागू है। झारखंड एरिया ऑटोनॉमस काउंसिल, जैक एक्ट 1994 का हश्र। ᱚᱱᱟ ᱡᱮᱠ ᱮᱠᱴ ᱨᱮ ᱡᱮᱮᱢᱮᱢ ᱫᱚ ᱪᱮᱫ ᱦᱚᱸ ᱵᱟᱭ ᱠᱟᱹᱢᱤ ᱠᱮᱜᱼᱟ ᱟᱨ ᱡᱮᱰᱤᱯᱤ ᱫᱚ ᱥᱟᱞᱠᱷᱟᱱ ᱢᱩᱨᱢᱩ ᱡᱷᱟᱲᱠᱷᱚᱸᱰ ᱦᱟᱭ ᱠᱳᱨᱴ ᱨᱮ ᱠᱮᱥ ᱠᱟᱛᱮ ᱡᱤᱛᱠᱟᱹᱨ ᱠᱟᱛᱮ ᱱᱚᱣᱟ ᱨᱮᱭᱟᱜ ᱯᱟᱣᱟᱨ ᱮ ᱮᱢ ᱦᱚᱪᱚ ᱠᱮᱜᱼᱟ᱾ ᱱᱮᱠᱥᱴ ᱵᱤᱥᱚᱭ ᱠᱟᱱᱟ ᱥᱟᱱᱛᱟᱞᱤ, ᱦᱳ, ᱢᱩᱱᱰᱟ, ᱠᱩᱲᱩᱠ आदि भाषा को आठवीं अनुसूची में शामिल करने हेतु और माझी परगना, मानकी मुंडा आदि को अधिकार मिले, इसके लिए संसद में आवाज किसने उठाया? शिबू सोरेन, जेएमएम। अनेक बार सांसद बनने के बावजूद शिबू सोरेन ने कभी नहीं उठाया। सांसद सालकन मुर्मू ने उठाया है। झारखंड में नौकरी, शिक्षा, व्यवसाय, ठेकेदारी आदि में किसको प्राथमिकता मिलना चाहिए? जेएमएम सबको, जेडीपी आदिवासी मूलवासी को। नेक्स्ट, बिहारी मूल के लोगों के बारे सोच। जेएमएम बिहारी हमारे बड़े भाई हैं, उनको खुश रखना है, मालूम नहीं क्या करना है। जेडीपी बिहारियों ने झारखंड को खूब लूटा है, अब भी लूटना चाहते हैं, झारखंड को बिहार बनाना चाहते हैं। कंपल्सरी रिटायरमेंट स्कीम के तहत उन्हें सेवानिवृत्त कर उनके रिक्त स्थानों में आदिवासी मूलवासियों को नौकरी देना है। नेक्स्ट, सिद्धू मुर्मू और कान्हू मुर्मू का डाक टिकट किसकी चेष्टा से जारी हुआ है? शिबू सोरेन, जेएमएम कोई चेष्टा नहीं था, जेडीपी सांसद सालखन मुर्मू द्वारा। आखिर पॉइंट, राजनीति का मुख्य लक्ष्य। जेएमएम वोट, कुर्सी और पैसा कमाना, वोट और नोट के लिए तुष्टीकरण की नीति। जेडीपी आदिवासी मूलवासी के अस्तित्व, पहचान, हिस्सेदारी की रक्षा करना, आदिवासी भाषा भाषा, धर्म, स्वशासन, आरक्षण, डोमिसाइल, नौकरी आदि की रक्षा करना। ᱟᱨ ᱱᱚᱣᱟ ᱯᱟᱢᱯᱞᱮᱴ ᱫᱚ ᱪᱷᱟᱯᱟ ᱞᱮᱫᱼᱟ ᱠᱚ ᱨᱟᱢᱮᱥ ᱥᱤᱝ ᱥᱟᱨᱫᱟᱨ ᱟᱨ ᱠᱨᱤᱥᱱᱟ ᱥᱚᱨᱮᱱ ᱫᱩᱢᱠᱟ, ᱠᱮᱱᱫᱨᱤᱭᱚ ᱢᱚᱦᱟᱢᱚᱱᱛᱨᱤ, ᱯᱷᱟᱛᱩ ᱦᱟᱸᱥᱫᱟ, ᱡᱷᱟᱨᱠᱷᱚᱸᱰ ᱯᱨᱚᱫᱮᱥ ᱚᱫᱷᱭᱚᱠᱥ, ᱱᱤᱨᱚᱧᱡᱚᱱ ᱦᱮᱢᱵᱨᱚᱢ, ᱩᱲᱤᱥᱥᱟ ᱯᱨᱚᱫᱮᱥ ᱚᱫᱷᱭᱚᱠᱥ, ᱯᱚᱫᱽᱢᱚᱞᱳᱪᱚᱱ ᱥᱚᱨᱮᱱ, ᱵᱟᱝᱜᱟᱞ ᱯᱨᱚᱫᱮᱥ ᱚᱫᱷᱭᱚᱠᱥ, ᱡᱮᱰᱤᱯᱤ᱾ ᱛᱚ ᱱᱚᱣᱟ ᱢᱤᱫᱴᱟᱝ ᱵᱟᱰᱟᱭ ᱡᱚᱝ ᱞᱮᱠᱟᱱ ᱠᱟᱛᱷᱟ ᱡᱮ ᱱᱩᱱᱟᱹᱜ ᱜᱟᱱ ᱯᱚᱭᱮᱱᱴ ᱪᱮᱛᱟᱱ ᱨᱮ ᱩᱱ ᱡᱚᱦᱚᱜ 2002 ᱨᱮ ᱱᱚᱣᱟ ᱯᱟᱢᱯᱞᱮᱴ ᱪᱷᱟᱯᱟ ᱞᱮᱱᱟ, ᱦᱳᱣᱟᱴᱥᱮᱯ ᱨᱮ ᱢᱮᱱᱟᱜᱼᱟ ᱟᱨ ᱚᱱᱟ ᱯᱮ ᱧᱮᱞ ᱫᱟᱲᱮᱭᱟᱜᱼᱟ᱾ ᱫᱚᱥᱟᱨ ᱯᱚᱭᱮᱱᱴ ᱤᱧ ᱥᱮᱫ ᱠᱷᱚᱡ, ᱟᱵᱚ ᱛᱟᱞᱟᱨᱮ ᱢᱤᱫ ᱵᱟᱨ ᱫᱤᱱ ᱥᱮᱛᱟᱜ ᱡᱩᱢ ᱪᱮ ᱱᱚᱣᱟ ᱥᱤᱸᱜᱟᱹᱲ ᱡᱩᱢ ᱨᱮ ᱪᱟᱨᱪᱟ ᱦᱩᱭ ᱞᱮᱱᱟ ᱡᱮ ᱥᱟᱱᱛᱟᱞᱤ ᱯᱟᱹᱨᱥᱤ ᱡᱤᱛᱠᱟᱹᱨ ᱢᱟᱢᱞᱟ ᱨᱮ ᱢᱤᱫ ᱫᱤᱱ ᱟᱨ ᱥᱩᱵᱳᱫᱷ ᱦᱟᱸᱥᱫᱟ ᱟᱨ CPM ᱨᱤᱱᱤᱡ ᱢᱤᱫᱴᱟᱝ MLA ᱪᱮ MP ᱠᱤᱱᱟᱜ ᱠᱟᱛᱷᱟ ᱨᱟᱠᱟᱵ ᱮᱱᱟ ᱡᱮ CPM ᱱᱚᱣᱟ ᱞᱟᱹᱜᱤᱫ ᱛᱮ ᱵᱚᱦᱩᱛ ᱮ ᱠᱟᱹᱢᱤ ᱟᱠᱟᱫᱼᱟ᱾ ᱟᱫᱚ ᱵᱚᱦᱩᱛ ᱫᱚ ᱵᱟᱭ ᱠᱟᱹᱢᱤ ᱟᱠᱟᱫ, ᱛᱷᱚᱲᱟ ᱫᱚ ᱡᱟᱹᱨᱩᱲ ᱮ ᱠᱟᱹᱢᱤ ᱟᱠᱟᱫ ᱜᱮᱭᱟ᱾ ᱢᱮᱱᱠᱷᱟᱱ 25 ᱡᱟᱱᱩᱣᱟᱨᱤ 2003 ᱥᱟᱞ ᱨᱮ ᱦᱤᱱᱫᱩᱥᱛᱟᱱ ᱴᱟᱭᱤᱢᱥ, ᱤᱝᱞᱤᱥ ᱠᱷᱚᱵᱚᱨ ᱠᱟᱜᱚᱡᱽ ᱨᱮ ᱢᱟᱨᱟᱝ ᱢᱤᱫᱴᱟᱝ ᱥᱚᱢᱟᱪᱟᱨ ᱪᱷᱟᱯᱟ ᱞᱮᱱᱟ᱾ ᱤᱧᱟᱹᱜ ᱦᱮᱰᱤᱝ ᱛᱟᱦᱮᱸ ᱠᱟᱱᱟ, "Murmu turns heat on Buddhadeb Bhattacharjee, Mukhyamantri." ᱟᱫᱚ ᱱᱚᱣᱟ ᱨᱮ ᱠᱟᱛᱷᱟ ᱫᱚ ᱱᱚᱣᱟ ᱜᱮ ᱚᱞ ᱞᱮᱱᱟ ᱡᱮ JDP ᱨᱤᱱᱤᱡ ᱠᱮᱱᱫᱨᱤᱭᱚ ᱥᱚᱵᱷᱟᱯᱚᱛᱤ ᱩᱱ ᱡᱚᱦᱚᱜ 2003 ᱥᱟᱞ ᱨᱮ 5 ᱡᱟᱱᱩᱣᱟᱨᱤ ᱦᱤᱞᱳᱜ ᱨᱟᱡᱽᱡᱚᱯᱟᱞ ᱳᱭᱮᱥᱴ ᱵᱮᱝᱜᱚᱞ, ᱩᱱᱤ ᱫᱚ ᱵᱤᱨᱮᱱ ᱡᱮ ᱥᱟᱦ ᱨᱟᱡᱽᱡᱚᱯᱟᱞ ᱮ ᱛᱟᱦᱮᱸ ᱠᱟᱱᱟ, ᱩᱱᱤ ᱪᱤᱴᱷᱤ ᱵᱷᱮᱡᱟ ᱟᱫᱮᱭᱟᱭ ᱡᱮ ᱳᱭᱮᱥᱴ ᱵᱮᱝᱜᱚᱞ ᱜᱚᱵᱷᱚᱨᱱᱚᱨ ᱥᱮᱫ ᱠᱷᱚᱱ 5 ᱡᱩᱞᱟᱭ 1979 ᱨᱮᱜᱮ ᱚᱞ ᱪᱤᱠᱤ ᱜᱮ ᱵᱟᱝᱜᱟᱞ ᱨᱮ ᱥᱟᱱᱛᱟᱞᱤ ᱯᱟᱹᱨᱥᱤ ᱨᱮᱭᱟᱜ ᱦᱚᱨᱚᱯ ᱪᱮ ᱪᱤᱠᱤ ᱫᱚ ᱢᱟᱱᱟᱣ ᱵᱟᱛᱟᱜᱼᱟ᱾ ᱛᱚ ᱱᱚᱣᱟ ᱫᱚ ᱠᱳᱞᱠᱟᱛᱟ ᱜᱮᱡᱮᱴ ᱨᱮ ᱯᱟᱵᱽᱞᱤᱥ ᱮᱱᱟ ᱨᱟᱡᱽᱯᱟᱞᱟᱜ ᱟᱫᱮᱥ ᱞᱮᱠᱟᱛᱮ᱾ ᱞᱮᱠᱤᱱ ᱚᱱᱟ CPM ᱥᱚᱨᱠᱟᱨ ᱚᱱᱟ ᱵᱟᱝ ᱢᱟᱱᱟᱣ ᱵᱟᱛᱟᱣ ᱠᱟᱛᱮ ᱪᱮᱫ ᱮ ᱪᱮᱠᱟ ᱠᱮᱜᱼᱟ? ᱩᱱᱤ ᱢᱤᱫᱴᱟᱝ ᱠᱚᱢᱤᱴᱤ ᱵᱮᱱᱟᱣ ᱠᱮᱜᱼᱟᱭ, ᱯᱚᱵᱤᱛᱨᱚ ᱥᱚᱨᱠᱟᱨ ᱵᱷᱟᱥᱟ ᱠᱚᱢᱤᱴᱤ᱾ ᱪᱮᱫ ᱞᱟᱹᱜᱤᱫ? ᱟᱨ ᱢᱤᱫ ᱫᱷᱟᱣ ᱱᱚᱣᱟ ᱠᱷᱚᱡᱽ ᱦᱟᱛᱟᱣ ᱢᱟ, ᱡᱟᱸᱪ ᱢᱟ, ᱡᱮ ᱟᱹᱫᱤᱵᱟᱹᱥᱤ ᱥᱟᱱᱛᱟᱞ ᱠᱚ ᱚᱞ ᱪᱤᱠᱤ ᱠᱚ ᱠᱩᱥᱤᱭᱟᱜ ᱠᱟᱱᱟ ᱪᱮ ᱮᱴᱟᱜ ᱪᱤᱠᱤ᱾ ᱟᱫᱚ ᱱᱚᱣᱟ ᱛᱮ ᱱᱚᱣᱟ ᱯᱩᱥᱴᱟᱹᱜ ᱠᱟᱱᱟ ᱡᱮ ᱱᱩᱭ CPM government ᱫᱚ ᱮᱲᱮ ᱮᱲᱮ ᱜᱮ 1979 ᱨᱮ ᱡᱟᱦᱟᱸᱭ ᱯᱟᱥ ᱞᱟᱜ ᱟᱫᱮᱥ ᱨᱟᱡᱽᱡᱚᱯᱟᱞᱟᱜ, ᱚᱱᱟ ᱦᱚᱸ ᱵᱟᱭ ᱢᱟᱱᱟᱣᱮᱫ ᱛᱟᱦᱮᱸᱫ᱾ ᱟᱨ ᱚᱱᱟ ᱞᱟᱹᱜᱤᱫ ᱛᱮᱜᱮ 5 ᱯᱷᱮᱵᱽᱨᱩᱣᱟᱨᱤ 2003 ᱥᱟᱞ ᱨᱮ ᱨᱟᱡᱽᱯᱟᱞ ᱥᱟᱞᱟᱜ ᱡᱷᱟᱲᱠᱷᱚᱸᱰ ᱫᱤᱥᱚᱢ ᱯᱟᱨᱴᱤ ᱟᱨ ᱥᱟᱱᱛᱟᱞᱤ ᱵᱷᱟᱥᱟ ᱢᱳᱨᱪᱟ ᱨᱮᱱ ᱟᱹᱭᱩᱨᱤᱭᱟᱹ ᱠᱚ ᱟᱞᱮ ᱨᱟᱡᱽᱯᱟᱞ ᱥᱟᱞᱟᱜ ᱞᱮ ᱧᱟᱯᱟᱢ ᱞᱮᱱᱟ᱾ ᱟᱫᱚ ᱱᱚᱣᱟ ᱦᱚᱸ ᱣᱟᱴᱥᱚᱯ ᱟᱠᱟᱨ ᱛᱮ ᱥᱮᱞᱮᱫ ᱢᱮᱱᱟᱜᱼᱟ, ᱟᱯᱮ ᱯᱮ ᱧᱮᱞ ᱫᱟᱲᱮᱭᱟᱜᱼᱟ᱾ ᱱᱤᱛ ᱫᱚ ᱯᱚᱞᱤᱴᱤᱠᱟᱞ ᱵᱤᱥᱚᱭ, ᱡᱟᱦᱟᱸ ᱢᱩᱞ ᱠᱟᱛᱷᱟ ᱤᱧ ᱟᱯᱮ ᱥᱟᱢᱟᱝ ᱨᱮ ᱞᱟᱹᱭ ᱥᱟᱱᱟᱧ ᱠᱟᱱᱟ᱾ ᱟᱵᱚ ᱡᱟᱦᱟᱸ ᱵᱤᱥᱚᱭ ᱵᱚ ᱜᱟᱞᱢᱟᱨᱟᱣ ᱠᱟᱱᱟ, ᱵᱤᱥᱚᱭ ᱫᱚ ᱠᱟᱱᱟ ᱪᱮ ᱱᱤᱛ ᱦᱩᱭ ᱢᱟᱱ ᱞᱤᱭᱟ, ᱱᱚᱣᱟ ᱵᱤᱥᱚᱭ 20 ᱥᱟᱞ ᱢᱟᱲᱟᱝ ᱦᱚᱸᱵᱚ ᱨᱟᱠᱟᱵ ᱟᱠᱟᱫ ᱜᱮᱭᱟ ᱯᱚᱞᱤᱴᱤᱠᱟᱞᱤ, ᱱᱤᱛ ᱫᱚ ᱥᱳᱥᱟᱞᱤ ᱱᱚᱣᱟ ᱵᱤᱥᱚᱭ ᱵᱚ ᱨᱟᱠᱟᱵᱮᱜᱼᱟ᱾ ᱟᱫᱚ ᱟᱯᱮ ᱮᱦᱚᱵ ᱨᱮᱜᱮ ᱛᱷᱚᱲᱟᱧ ᱥᱟᱵᱫᱷᱟᱱ ᱯᱮᱭᱟ᱾ ᱱᱚᱜᱼᱚᱭ ᱡᱮ ᱡᱮᱰᱤᱯᱤ ᱨᱮᱭᱟᱜ ᱧᱩᱛᱩᱢ ᱛᱮ ᱠᱩᱪ ᱯᱟᱢᱯᱞᱮᱴ, ᱠᱷᱚᱵᱚᱨ ᱠᱟᱜᱚᱡᱽ, ᱱᱤᱭᱩᱡᱽ ᱯᱮᱯᱟᱨ ᱠᱚᱨᱮ ᱪᱷᱟᱯᱟᱜ ᱠᱟᱱᱟ᱾ ᱟᱫᱚ ᱱᱤᱛ ᱫᱚ ᱡᱮᱰᱤᱯᱤ ᱢᱮᱱ ᱞᱮᱠᱷᱟᱱ ᱠᱳᱱᱳ ᱞᱟᱵᱷ ᱫᱚ ᱵᱟᱭ ᱦᱩᱭᱩᱜᱼᱟ, ᱚᱱᱟ ᱛᱷᱚᱲᱟ ᱥᱟᱵᱫᱷᱟᱱ ᱟᱠᱟᱨ ᱛᱮ ᱟᱯᱮ ᱵᱩᱡᱷᱟᱹᱣ ᱯᱮ᱾ ᱠᱟᱨᱚᱱ ᱟᱵᱚᱨᱮᱱ ᱥᱟᱸᱜᱮ ᱦᱚᱲ ᱫᱚ ᱟᱹᱰᱤᱜᱟᱱ ᱯᱟᱨᱴᱤ ᱨᱮᱠᱚ ᱦᱟᱹᱴᱤᱧ ᱟᱠᱟᱱᱟ᱾ ᱟᱨ ᱪᱮᱫᱟᱜ ᱟᱹᱰᱤᱜᱟᱱ ᱯᱟᱨᱴᱤ ᱨᱮ ᱢᱮᱱᱟᱜ ᱠᱚᱣᱟ? ᱚᱠᱚᱭ ᱵᱤᱡᱮᱰᱤ ᱨᱮ, ᱚᱠᱚᱭ ᱴᱤᱮᱢᱥᱤ, ᱚᱠᱚᱭ ᱵᱤᱡᱮᱯᱤ, ᱚᱠᱚᱭ ᱠᱚᱝᱜᱨᱮᱥ, ᱚᱠᱚᱭ ᱡᱮᱮᱢᱮᱢ᱾ ᱪᱮᱫᱟᱜ ᱢᱮᱱᱟᱜ ᱠᱚᱣᱟ? ᱞᱟᱡ ᱞᱟᱹᱜᱤᱫ, ᱥᱣᱟᱨᱛᱷ ᱞᱟᱹᱜᱤᱫ᱾ ᱦᱟᱥᱟ ᱵᱷᱟᱥᱟ ᱡᱟᱹᱛᱤ ᱫᱷᱚᱨᱚᱢ ᱞᱟᱹᱜᱤᱫ ᱫᱚ ᱵᱟᱠᱚ ᱥᱮᱱ ᱟᱠᱟᱱᱟ ᱚᱸᱰᱮ᱾ ᱠᱟᱨᱚᱱ ᱚᱱᱟ ᱯᱟᱨᱴᱤ ᱠᱚᱨᱮᱱᱟᱜ ᱱᱚᱣᱟ ᱠᱚᱫᱚ ᱢᱮᱱ ᱮᱡᱮᱱᱰᱟ ᱫᱚ ᱵᱟᱝ ᱠᱟᱱᱟ᱾ ᱩᱱᱠᱩᱣᱟᱜ ᱢᱮᱱ ᱮᱡᱮᱱᱰᱟ ᱫᱚ ᱟᱠᱚᱣᱟᱜ ᱨᱟᱡᱽ ᱨᱮᱭᱟᱜ ᱠᱟᱛᱷᱟ, ᱫᱤᱥᱚᱢ ᱨᱮᱭᱟᱜ ᱠᱟᱛᱷᱟ, ᱟᱠᱚᱣᱟᱜ ᱵᱷᱟᱥᱟ ᱥᱚᱝᱥᱠᱨᱤᱛᱤ ᱡᱟᱹᱛᱤ ᱨᱮᱭᱟᱜ ᱠᱟᱛᱷᱟ᱾ ᱱᱚᱣᱟ ᱯᱟᱨᱴᱤ ᱠᱚᱫᱚ ᱟᱹᱫᱤᱵᱟᱹᱥᱤ ᱠᱚᱣᱟᱜ ᱯᱟᱨᱴᱤ ᱢᱮᱱᱛᱮ ᱫᱚ ᱵᱟᱭ ᱢᱮᱱᱚᱜᱼᱟ᱾ ᱡᱮᱮᱢᱮᱢ ᱯᱟᱨᱴᱤ ᱵᱚ ᱩᱭᱦᱟᱹᱨᱮᱫ ᱛᱟᱦᱮᱸᱫ, ᱱᱤᱛ ᱦᱚᱲ ᱠᱚ ᱩᱭᱦᱟᱹᱨᱮᱫ ᱟᱹᱫᱤᱵᱟᱹᱥᱤ ᱯᱟᱨᱴᱤ ᱠᱟᱱᱟ, ᱢᱮᱱᱠᱷᱟᱱ ᱱᱚᱣᱟ ᱯᱟᱨᱴᱤ ᱨᱮᱭᱟᱜ ᱥᱚᱧᱪᱟᱞᱚᱱ ᱫᱚ ᱟᱹᱫᱤᱵᱟᱹᱥᱤ ᱠᱚᱣᱟᱜ ᱛᱤ ᱨᱮᱫᱚ ᱯᱟᱞᱮᱫ ᱵᱟᱹᱱᱩᱜᱼᱟ᱾ ᱚᱱᱟᱛᱮ ᱱᱩᱭ ᱯᱟᱨᱴᱤ ᱫᱚ ᱦᱟᱥᱟ ᱵᱷᱟᱥᱟ ᱡᱟᱹᱛᱤ ᱫᱷᱚᱨᱚᱢ ᱨᱮᱭᱟᱜ ᱨᱚᱲ ᱜᱮ ᱵᱟᱭ ᱨᱚᱲᱟ᱾ ᱱᱚᱜᱼᱚᱭ ᱱᱤᱛ ᱵᱚ ᱧᱮᱞᱮᱜᱼᱟ, ᱥᱟᱱᱛᱟᱞᱤ ᱨᱟᱡᱽ ᱯᱟᱹᱨᱥᱤ ᱨᱮᱭᱟᱜ ᱠᱟᱛᱷᱟ ᱵᱟᱭ ᱨᱚᱲ ᱫᱟᱲᱮᱭᱟᱜ ᱠᱟᱱᱟ᱾ ᱥᱟᱨᱱᱟ ᱫᱷᱚᱨᱚᱢ ᱠᱳᱰ ᱨᱮᱭᱟᱜ ᱢᱟᱢᱞᱟ ᱨᱮᱦᱚᱸ ᱮᱲᱮ ᱮᱲᱮ ᱜᱟᱞᱢᱟᱨᱟᱣᱟᱭ᱾ CNT SPT ᱠᱟᱹᱱᱩᱱ ᱟᱡ ᱜᱮ ᱨᱟᱹᱯᱩᱫᱟᱭ᱾ ᱵᱤᱨ ᱵᱟᱱᱴᱟ ᱠᱚ ᱜᱚᱡᱮᱫ ᱠᱚᱣᱟ, ᱚᱱᱟ ᱪᱮᱛᱟᱱ ᱨᱮ ᱪᱮᱫ ᱦᱚᱸ ᱵᱟᱭ ᱢᱮᱱᱟ᱾ ᱵᱤᱥᱛᱷᱟᱯᱚᱱ ᱯᱞᱟᱱ ᱦᱩᱭᱩᱜ ᱠᱟᱱᱟ, ᱪᱮᱫ ᱦᱚᱸ ᱵᱟᱭ ᱨᱚᱠᱟᱣᱟ᱾ ᱡᱷᱟᱲᱠᱷᱚᱸᱰᱤ ᱰᱚᱢᱤᱥᱟᱭᱤᱞ ᱵᱟᱭ ᱵᱮᱱᱟᱣᱮᱫ ᱛᱮ ᱟᱹᱰᱤ ᱜᱟᱱ ᱦᱚᱲ ᱱᱚᱠᱨᱤ ᱵᱟᱠᱚ ᱧᱟᱢᱮᱫᱼᱟ, ᱟᱨ ᱟᱹᱰᱤ ᱜᱟᱱ ᱠᱟᱛᱷᱟ᱾ ᱛᱚ ᱡᱮᱛᱮ ᱯᱟᱨᱴᱤ ᱜᱮ ᱢᱤᱫ ᱞᱮᱠᱟ ᱫᱚ ᱟᱵᱚᱣᱟᱜ ᱦᱟᱥᱟ ᱵᱷᱟᱥᱟ ᱡᱟᱹᱛᱤ ᱫᱷᱚᱨᱚᱢ ᱨᱮᱭᱟᱜ ᱫᱚ ᱵᱟᱠᱚ ᱨᱚᱲᱮᱫᱼᱟ, ᱵᱟᱠᱚ ᱠᱟᱹᱢᱤ ᱠᱟᱱᱟ᱾ ᱟᱫᱚ ᱚᱱᱟᱛᱮ ᱟᱵᱚ 2002 ᱥᱟᱞ ᱨᱮᱜᱮ ᱡᱷᱟᱲᱠᱷᱚᱸᱰ ᱫᱤᱥᱚᱢ ᱯᱟᱨᱴᱤ ᱵᱚ ᱵᱮᱱᱟᱣ ᱞᱟᱜᱼᱟ, ᱡᱮ ᱱᱚᱣᱟ ᱞᱟᱹᱜᱤᱫ ᱛᱮ ᱦᱚᱲ ᱵᱚ ᱡᱚᱴᱟᱣ ᱠᱚᱣᱟ᱾ ᱞᱮᱠᱤᱱ ᱟᱵᱚᱨᱤᱱ ᱦᱚᱲᱟᱜ ᱫᱚ ᱞᱟᱹᱠᱛᱤ ᱦᱚᱸ ᱵᱟᱹᱱᱩᱜᱼᱟ ᱦᱟᱥᱟ ᱵᱷᱟᱥᱟ ᱡᱟᱹᱛᱤ ᱫᱷᱚᱨᱚᱢ᱾ ᱩᱱᱠᱩᱣᱟᱜ ᱞᱟᱹᱠᱛᱤ ᱱᱮᱛᱟ ᱠᱚ ᱞᱮᱠᱟᱜᱮ ᱞᱟᱡ, ᱯᱚᱨᱤᱵᱟᱨ, ᱥᱣᱟᱨᱛᱷ, ᱴᱟᱠᱟ ᱯᱩᱭᱥᱟᱹ, ᱦᱟᱺᱰᱤ ᱯᱟᱹᱨᱣᱟᱹ, ᱪᱟᱠᱷᱱᱟ, ᱚᱱᱟᱜᱮ᱾ ᱟᱫᱚ ᱱᱤᱛ ᱟᱵᱚ JDP ᱵᱚ ᱢᱮᱱ ᱨᱮᱦᱚᱸ, ᱪᱮᱫ JDP ᱫᱚ ᱱᱚᱣᱟ ᱱᱚᱣᱟ ᱞᱟᱹᱜᱤᱫ ᱮ ᱢᱮᱱᱮᱜᱼᱟᱭ, ᱠᱟᱹᱢᱤ ᱠᱟᱱᱟᱭ, ᱪᱤᱞᱤ ᱦᱚᱸ ᱵᱟᱠᱚ ᱜᱚᱲᱚᱜᱼᱟ, ᱵᱟᱠᱚ ᱥᱩᱨᱩᱜᱼᱟ᱾ ᱠᱟᱨᱚᱱ ᱟᱠᱚᱣᱟᱜ ᱵᱚᱦᱚᱜ ᱨᱮᱜᱮ ᱚᱱᱟ ᱫᱩᱞᱟᱹᱲ ᱜᱚᱨᱚᱡᱽ ᱨᱟᱹᱥᱠᱟᱹ ᱵᱟᱹᱱᱩᱜᱼᱟ᱾ ᱟᱫᱚ ᱱᱤᱛ ᱱᱟᱜ ᱟᱯᱮ ᱢᱤᱫᱴᱟᱝ ᱚᱫᱽᱵᱷᱩᱛ ᱨᱟᱡᱽᱱᱤᱛᱤᱠ ᱯᱚᱨᱤᱵᱚᱨᱛᱚᱱ ᱨᱮᱭᱟᱜ ᱢᱤᱫᱴᱟᱝ ᱤᱛᱤᱦᱟᱥ ᱥᱮ ᱜᱷᱚᱴᱚᱱᱟᱧ ᱞᱟᱹᱭ ᱟᱯᱮᱭᱟ᱾ ᱟᱵᱚ ᱱᱚᱜᱼᱚᱭ ᱛᱤᱱᱟᱹᱜ ᱫᱤᱱ ᱠᱷᱚᱱ ᱥᱟᱛᱤ ᱯᱨᱚᱛᱷᱟ ᱞᱮᱠᱟ ᱰᱟᱹᱱ ᱯᱨᱚᱛᱷᱟ ᱪᱟᱵᱟᱜ ᱢᱟ, ᱚᱱᱟ ᱤᱫᱤ ᱠᱟᱛᱮ ᱨᱟᱡᱟ ᱨᱟᱢ ᱢᱳᱦᱚᱱ ᱨᱚᱭ ᱟᱨ ᱵᱨᱟᱦᱢᱚ ᱥᱚᱢᱟᱡᱽ ᱨᱮᱭᱟᱜ ᱠᱟᱛᱷᱟ ᱵᱚ ᱵᱤᱪᱟᱹᱨ ᱠᱮᱫᱟ᱾ ᱚᱱᱠᱟᱜᱮ ᱤᱧ ᱟᱯᱮᱧ ᱞᱟᱹᱭᱟᱫ ᱯᱮᱭᱟ, ᱡᱳᱛᱤ ᱨᱟᱣ ᱯᱷᱩᱞᱮ ᱱᱩᱭ ᱪᱮᱫ ᱞᱮᱠᱟ ᱥᱚᱛᱭᱚ ᱥᱳᱫᱷᱚᱠ ᱥᱚᱢᱟᱡᱽ ᱮ ᱵᱮᱱᱟᱣ ᱠᱮᱜᱼᱟ ᱟᱨᱮ ᱞᱟᱹᱭ ᱠᱮᱜᱼᱟ ᱡᱮ ᱜᱩᱞᱟᱢᱜᱤᱨᱤ ᱠᱷᱚᱡ ᱟᱡᱟᱫᱚᱜ ᱞᱟᱹᱜᱤᱫ ᱟᱵᱚ ᱠᱚ ᱡᱮᱛᱮ ᱡᱤᱱᱤᱥ ᱨᱮ ᱞᱚᱡᱤᱠ ᱟᱯᱞᱟᱭ ᱛᱮ ᱦᱩᱭᱩᱜᱼᱟ ᱟᱨ ᱥᱟᱹᱨᱤᱭᱟᱜ ᱨᱚᱲ ᱦᱩᱭᱩᱜᱼᱟ, ᱥᱟᱦᱚᱥ ᱫᱮᱠᱷᱟᱣ ᱦᱩᱭᱩᱜᱼᱟ, ᱛᱤᱸᱜᱩ ᱠᱮᱴᱮᱡᱚᱜ ᱦᱩᱭᱩᱜᱼᱟ᱾ ᱟᱫᱚ ᱱᱤᱛ ᱫᱚ ᱚᱱᱠᱟ ᱜᱮ ᱢᱤᱫ ᱦᱚᱲ, ᱩᱱᱤᱭᱟᱜ ᱧᱩᱛᱩᱢ ᱫᱚ ᱠᱟᱱᱥᱤᱨᱟᱢ᱾ ᱟᱫᱚ ᱠᱟᱱᱥᱤᱨᱟᱢ ᱫᱚ ᱢᱤᱫᱴᱟᱝ ᱫᱟᱞᱤᱛ ᱠᱟᱱᱟᱭ, ᱯᱟᱧᱡᱟᱵᱽ ᱨᱮ ᱡᱚᱱᱚᱢ ᱞᱮᱱᱟᱭ᱾ 20 ᱮᱯᱨᱤᱞ 2000, ᱥᱚᱨᱤ, 1934 ᱨᱮ ᱡᱚᱱᱚᱢ ᱞᱮᱱᱟᱭ ᱟᱨ 2006 ᱨᱮ ᱜᱚᱡ ᱮᱱᱟᱭ᱾ ᱟᱫᱚ ᱱᱩᱭ ᱦᱚᱲ ᱥᱚᱨᱠᱟᱨᱤ ᱱᱚᱠᱨᱤ ᱨᱮ ᱛᱟᱦᱮᱸ ᱠᱟᱱᱟᱭ, ᱚᱯᱷᱤᱥᱟᱨ ᱞᱮᱠᱟᱜᱮ᱾ ᱢᱮᱱᱠᱷᱟᱱ 1971 ᱨᱮ ᱪᱟᱹᱠᱨᱤ ᱵᱟᱹᱜᱤ ᱠᱮᱜᱼᱟᱭ᱾ ᱪᱮᱫᱟᱜ ᱮ ᱵᱟᱹᱜᱤ ᱠᱮᱜᱼᱟ? ᱪᱟᱹᱠᱨᱤ ᱨᱮᱦᱚᱸ ᱩᱱᱤ ᱫᱚ ᱵᱟᱹᱠᱤ ᱡᱮᱛᱮ ᱦᱚᱲ ᱠᱚ ᱫᱩᱥᱟᱹᱣᱮ ᱛᱟᱦᱮᱸᱫ, ᱞᱟᱸᱫᱟᱭᱮ ᱛᱟᱦᱮᱸᱫ ᱡᱮ ᱱᱩᱭ ᱫᱚᱭ ᱪᱟᱢᱟᱨ ᱠᱟᱱᱟᱭ, ᱢᱟᱱᱮ ᱟᱹᱰᱤ ᱞᱟᱛᱟᱨ ᱡᱟᱹᱛᱤ ᱨᱤᱱᱤᱡ ᱦᱚᱲ ᱠᱟᱱᱟᱭ᱾ ᱟᱫᱚ ᱟᱡ ᱱᱚᱣᱟᱭ ᱵᱤᱪᱟᱹᱨ ᱧᱟᱢ ᱠᱮᱜᱼᱟ, ᱟᱞᱮ ᱥᱤᱰᱩᱞ ᱠᱟᱥᱴ ᱪᱮ ᱰᱚᱢ, ᱜᱷᱟᱥᱤ, ᱢᱩᱪᱤ, ᱪᱟᱢᱟᱨ ᱤᱛᱭᱟᱫᱤ ᱠᱚ ᱰᱟᱠᱛᱟᱨ, ᱤᱧᱡᱤᱱᱤᱭᱟᱨ, ᱚᱯᱷᱤᱥᱟᱨ ᱞᱮ ᱵᱮᱱᱟᱜ ᱨᱮᱦᱚᱸ ᱟᱞᱮ ᱫᱚ ᱤᱡᱽᱡᱚᱛ ᱫᱚ ᱵᱟᱠᱚ ᱮᱢᱟ ᱞᱮᱭᱟ᱾ ᱱᱚᱜᱼᱚᱭ ᱡᱮ ᱞᱟᱛᱟᱨ ᱡᱟᱹᱛᱤ ᱦᱚᱲ ᱢᱮᱱᱛᱮ ᱡᱩᱜᱽ ᱡᱩᱜᱽ ᱠᱷᱚᱡ ᱠᱚ ᱥᱟᱛᱟᱣ ᱟᱠᱟᱫ ᱞᱮᱭᱟ, ᱡᱮᱥᱮ ᱰᱟᱠᱛᱟᱨ ᱵᱷᱤᱢᱨᱟᱣ ᱟᱢᱵᱮᱫᱠᱟᱨ ᱦᱚᱸᱠᱚ ᱥᱟᱛᱟᱣ ᱞᱮᱫᱮ ᱜᱮᱭᱟ᱾ ᱟᱫᱚ ᱱᱩᱭᱮ ᱩᱭᱦᱟᱹᱨ ᱧᱟᱢ ᱠᱮᱜᱼᱟ, ᱱᱚᱣᱟ ᱥᱟᱛᱟᱣ ᱫᱩᱥᱟᱹᱣ ᱠᱷᱚᱡ ᱵᱟᱧᱪᱟᱜ ᱨᱮᱭᱟᱜ ᱪᱮᱫ ᱦᱚᱨ? ᱛᱟᱭᱚᱢᱮ ᱩᱭᱦᱟᱹᱨ ᱠᱮᱜᱼᱟ, ᱵᱟᱝᱟ, ᱢᱤᱫᱴᱟᱝ ᱦᱚᱨ ᱫᱚ ᱢᱮᱱᱟᱜᱼᱟ᱾ ᱡᱩᱫᱤ ᱨᱟᱡᱽᱱᱤᱛᱤ ᱨᱮ ᱯᱟᱣᱟᱨ ᱧᱟᱢᱚᱜᱼᱟ ᱟᱨ ᱫᱟᱞᱤᱛ ᱜᱮ ᱢᱩᱠᱷᱭᱚᱢᱚᱱᱛᱨᱤ, ᱯᱨᱚᱫᱷᱟᱱ ᱢᱚᱱᱛᱨᱤ ᱵᱮᱱᱟᱜᱼᱟ, ᱤᱱᱟᱹᱠᱷᱟᱱ ᱩᱪᱪᱚ ᱡᱟᱹᱛᱤ ᱨᱤᱱ ᱦᱚᱲ ᱦᱚᱸ ᱫᱟᱞᱤᱛᱟᱜ ᱠᱟᱴᱟ ᱠᱚ ᱡᱚᱴᱮᱫᱟ, ᱛᱤᱨᱩᱵᱚᱜ ᱛᱮ ᱦᱩᱭᱩᱜᱼᱟ᱾ ᱱᱚᱜᱼᱚ ᱱᱚᱣᱟ ᱵᱤᱪᱟᱹᱨ ᱟᱡᱟᱜ ᱵᱚᱦᱚᱜ ᱨᱮ ᱵᱚᱞᱚᱭᱮᱱᱟ᱾ ᱤᱱᱟᱹ ᱠᱷᱟᱱᱮ ᱩᱭᱦᱟᱹᱨ ᱠᱮᱜᱼᱟ, ᱵᱷᱟᱹᱭ, ᱫᱟᱞᱤᱛ ᱥᱚᱢᱟᱡᱽ ᱨᱮᱱ ᱥᱟᱸᱜᱮ ᱦᱚᱲ ᱢᱟ ᱵᱟᱠᱚ ᱚᱞ ᱯᱟᱲᱦᱟᱣ ᱟᱠᱟᱱᱟ, ᱨᱮᱸᱜᱮᱡ ᱜᱮᱭᱟ ᱠᱚ, ᱚᱛ ᱦᱟᱥᱟ ᱦᱚᱸ ᱵᱟᱹᱱᱩᱜᱼᱟ, ᱡᱩᱜᱽ ᱡᱩᱜᱽ ᱠᱷᱚᱡ ᱠᱚ ᱫᱟᱵᱟᱣ ᱦᱚᱪᱚ ᱟᱠᱟᱱᱟ, ᱚᱛᱟ ᱦᱚᱪᱚ ᱟᱠᱟᱱᱟ᱾ ᱛᱚ ᱱᱩᱠᱩ ᱪᱮᱫ ᱞᱮᱠᱟᱨᱮ ᱡᱩᱢᱤᱫ ᱠᱚᱣᱟ? ᱟᱨ ᱠᱚ ᱵᱩᱞᱩᱜᱼᱟ ᱥᱚᱠᱛᱚ᱾ ᱱᱩᱠᱩ ᱡᱩᱢᱤᱫ ᱫᱚ ᱟᱹᱰᱤ ᱢᱩᱥᱠᱤᱞ ᱜᱮᱭᱟ᱾ ᱪᱮᱫ ᱪᱤᱠᱟᱹᱭᱟ? ᱟᱨ ᱱᱩᱠᱩ ᱠᱚ ᱡᱩᱢᱤᱫᱚᱜᱼᱟ, ᱵᱷᱳᱴ ᱵᱟᱠᱚ ᱠᱤᱨᱤᱧ ᱟᱹᱠᱷᱨᱤᱧᱟ, ᱛᱚᱵᱮ ᱛᱚ ᱨᱟᱡᱽᱱᱤᱛᱤ ᱨᱮ ᱡᱟᱦᱟᱱᱟᱜ ᱢᱤᱫᱴᱟᱝ ᱫᱟᱲᱮ ᱵᱮᱱᱟᱜᱼᱟ᱾ ᱛᱟᱭᱚᱢᱮ ᱩᱭᱦᱟᱹᱨ ᱠᱮᱜᱼᱟ, ᱩᱭᱦᱟᱹᱨ ᱠᱮᱜᱼᱟ, ᱞᱮᱠᱤᱱ ᱩᱭᱦᱟᱹᱨ ᱠᱮᱜᱼᱟ, ᱤᱧ ᱱᱚᱣᱟ ᱞᱟᱹᱜᱤᱫ ᱤᱧ ᱠᱟᱹᱢᱤᱭᱟ᱾ ᱟᱨ ᱠᱟᱹᱢᱤ ᱨᱮᱭᱟᱜ ᱢᱤᱫᱴᱟᱝ ᱨᱩᱯ ᱨᱮᱠᱷᱟᱭ ᱵᱮᱱᱟᱣ ᱠᱮᱜᱼᱟ᱾ ᱚᱱᱟ ᱫᱚ ᱪᱮᱫ? ᱡᱮ ᱤᱧ ᱠᱟᱹᱢᱤᱧ ᱵᱟᱹᱜᱤᱭᱟ, ᱱᱚᱣᱟ ᱞᱟᱹᱜᱤᱫ ᱡᱤᱵᱚᱱᱤᱧ ᱞᱟᱜᱟᱣᱟ, ᱟᱨ ᱡᱟᱦᱟᱸ ᱛᱤᱱᱟᱹᱜ ᱫᱟᱞᱤᱛ ᱚᱯᱷᱤᱥᱟᱨ ᱪᱮ ᱫᱟᱞᱤᱛ ᱪᱟᱹᱠᱨᱤᱡᱤᱵᱤ ᱢᱮᱱᱟᱜ ᱠᱚᱣᱟ, ᱩᱱᱠᱩ ᱠᱚᱧ ᱢᱮᱛᱟ ᱠᱚᱣᱟ, ᱟᱯᱮ ᱯᱮ ᱠᱟᱹᱢᱤ ᱨᱮᱦᱚᱸ ᱟᱯᱮᱭᱟᱜ ᱢᱟᱹᱱ ᱥᱚᱢᱢᱟᱱ ᱫᱚ ᱵᱟᱯᱮ ᱧᱟᱢᱟ, ᱟᱨ ᱟᱯᱮ ᱨᱮᱱ ᱜᱤᱫᱽᱨᱟᱹ ᱯᱤᱫᱽᱨᱟᱹ ᱦᱚᱸ ᱢᱟᱹᱱ ᱥᱚᱢᱢᱟᱱ ᱵᱟᱠᱚ ᱧᱟᱢᱟ, ᱡᱩᱫᱤ ᱟᱵᱚ ᱢᱤᱫᱴᱟᱝ ᱨᱟᱡᱽᱱᱤᱛᱤᱠ ᱫᱟᱲᱮ ᱵᱟᱵᱚ ᱵᱮᱱᱟᱣ ᱨᱟᱠᱟᱵᱟ᱾ ᱱᱚᱣᱟ ᱠᱟᱛᱷᱟᱧ ᱵᱩᱡᱷᱟᱹᱣ ᱠᱚᱣᱟ ᱟᱨᱤᱧ ᱢᱮᱛᱟ ᱠᱚᱣᱟ, ᱢᱤᱫᱴᱟᱝ ᱯᱟᱨᱴᱤ ᱵᱚ ᱵᱮᱨᱮᱫᱟ, ᱫᱟᱞᱤᱛ ᱠᱮᱱᱫᱨᱤᱛ ᱯᱟᱨᱴᱤ, ᱟᱨ ᱵᱟᱝᱠᱷᱟᱱ ᱠᱚᱝᱜᱨᱮᱥ ᱵᱟᱠᱷᱟᱱ ᱵᱤᱡᱮᱯᱤ, ᱱᱩᱠᱤᱱ ᱜᱮ ᱵᱟᱨᱭᱟ ᱢᱟᱨᱟᱝ ᱯᱟᱨᱴᱤ, ᱱᱩᱠᱤᱱ ᱜᱮ ᱵᱷᱳᱴ ᱮᱢᱚᱜ ᱦᱩᱭᱩᱜᱼᱟ᱾ ᱟᱨ ᱵᱟᱱᱟᱨ ᱯᱟᱨᱴᱤ ᱜᱮ ᱵᱟᱵᱲᱮ ᱪᱮ ᱩᱪᱪᱚ ᱡᱟᱹᱛᱤ ᱠᱚᱣᱟᱜ ᱯᱟᱨᱴᱤ ᱠᱟᱱᱟ᱾ ᱚᱸᱰᱮ ᱫᱚ ᱫᱟᱞᱤᱛ ᱦᱚᱲᱟᱜ ᱞᱟᱹᱜᱤᱫ ᱛᱮᱫᱚ ᱡᱟᱦᱟᱱᱟᱜ ᱢᱟᱹᱱ ᱥᱚᱢᱢᱟᱱ ᱫᱚ ᱵᱟᱭ ᱛᱟᱦᱮᱱᱟ᱾ ᱩᱭᱦᱟᱹᱨ ᱢᱮ ᱡᱮ ᱵᱤᱧ ᱜᱮ ᱛᱚᱣᱟᱢ ᱧᱩᱣᱟᱭ ᱠᱟᱱ ᱞᱮᱠᱟ᱾ ᱟᱫᱚ ᱟᱡ ᱛᱤᱱᱟᱹᱜ ᱜᱟᱱ ᱚᱯᱷᱤᱥᱟᱨ ᱠᱚ ᱥᱟᱞᱟᱜ ᱢᱟᱲᱟᱝ ᱮ ᱪᱟᱨᱪᱟ ᱠᱮᱜᱼᱟ᱾ ᱟᱫᱚ ᱩᱱᱠᱩ ᱠᱚ ᱢᱮᱛᱟᱭ ᱠᱟᱱᱟ, "ᱵᱷᱟᱹᱭ, ᱴᱷᱤᱠ ᱜᱮᱭᱟ, ᱞᱮᱠᱤᱱ ᱱᱚᱣᱟ ᱢᱟ ᱟᱹᱰᱤ ᱢᱩᱥᱠᱤᱞ ᱠᱟᱹᱢᱤ ᱠᱟᱱ ᱫᱚ᱾ ᱩᱛᱛᱚᱨ ᱯᱨᱚᱫᱮᱥ ᱞᱮᱠᱟᱱᱟᱜ ᱨᱟᱡᱽ ᱨᱮ ᱠᱚᱝᱜᱨᱮᱥ ᱯᱟᱨᱴᱤ ᱢᱮᱱᱟᱜᱼᱟ ᱩᱱᱟᱹᱜ ᱢᱟᱨᱟᱝ, ᱵᱤᱡᱮᱯᱤ ᱦᱚᱸ ᱢᱮᱱᱟᱜᱼᱟ, ᱢᱩᱞᱟᱭᱚᱢ ᱥᱤᱝ ᱭᱟᱫᱚᱵᱟᱜ ᱥᱚᱢᱟᱡᱽᱵᱟᱫᱤ ᱯᱟᱨᱴᱤ ᱢᱮᱱᱟᱜᱼᱟ, ᱟᱨᱦᱚᱸ ᱟᱢ ᱢᱤᱫᱴᱟᱝ ᱯᱟᱨᱴᱤᱢ ᱵᱮᱱᱟᱣᱟ, ᱟᱨ ᱚᱱᱟ ᱯᱟᱨᱴᱤ ᱩᱛᱛᱚᱨ ᱯᱨᱚᱫᱮᱥ ᱞᱮᱠᱟᱱ ᱡᱮᱛᱮ ᱠᱷᱚᱡ ᱢᱟᱨᱟᱝ ᱨᱟᱡᱽ ᱨᱮ ᱥᱚᱨᱠᱟᱨᱮ ᱵᱮᱱᱟᱣᱟ, ᱛᱚ ᱩᱱᱟᱹᱜ ᱦᱚᱲ ᱠᱚ ᱫᱟᱲᱮᱭᱟᱜᱼᱟ ᱛᱚᱵᱮ ᱛᱚ᱾ ᱟᱨ ᱟᱵᱚ ᱫᱟᱞᱤᱛ ᱮᱠᱞᱟ ᱛᱮ ᱪᱮᱫ ᱞᱮᱠᱟ ᱨᱮᱵᱚ ᱫᱟᱲᱮᱭᱟᱜᱼᱟ? ᱠᱟᱨᱚᱱ ᱩᱛᱛᱚᱨ ᱯᱨᱚᱫᱮᱥ ᱨᱮ ᱫᱟᱞᱤᱛ ᱟᱵᱟᱫᱤ 21% ᱜᱟᱱ ᱢᱮᱱᱟᱜᱼᱟ, 21%᱾ ᱟᱫᱚ ᱡᱮᱛᱮ ᱠᱚ ᱩᱭᱦᱟᱹᱨ ᱠᱮᱜᱼᱟ, ᱱᱚᱣᱟ ᱫᱚ ᱟᱹᱰᱤ ᱢᱩᱥᱠᱤᱞ ᱜᱮᱭᱟ, ᱞᱮᱠᱤᱱ ᱱᱩᱭ ᱢᱮᱛᱟᱫ ᱠᱚᱣᱟᱭ, ᱵᱟᱝᱜᱮ, ᱢᱩᱥᱠᱤᱞ ᱨᱮᱦᱚᱸ ᱟᱵᱚ ᱱᱚᱝᱠᱟ ᱜᱮ ᱡᱮᱛᱮ ᱦᱚᱲ ᱠᱚ ᱥᱟᱛᱟᱣ ᱵᱚᱣᱟ, ᱵᱮᱤᱡᱡᱚᱛ ᱵᱚᱣᱟ, ᱚᱱᱟ ᱵᱚᱫᱚᱞ ᱛᱮ ᱟᱵᱚᱣᱟᱜ ᱯᱟᱨᱴᱤ ᱢᱤᱫᱴᱟᱝ ᱵᱚ ᱵᱮᱨᱮᱫᱟ, ᱟᱵᱚᱨᱮᱱ ᱦᱚᱲ ᱵᱚ ᱵᱩᱡᱷᱟᱹᱣ ᱠᱚᱣᱟ, ᱡᱩᱢᱤᱫ ᱠᱚᱣᱟ, ᱟᱨ ᱢᱤᱫᱴᱟᱝ ᱨᱟᱡᱽᱱᱤᱛᱤᱠ ᱫᱟᱲᱮ ᱵᱚ ᱵᱮᱱᱟᱣ ᱨᱟᱠᱟᱵᱟ᱾ ᱟᱨ ᱤᱧ ᱫᱚ ᱟᱨ ᱵᱟᱝ ᱠᱟᱹᱢᱤ ᱥᱟᱱᱟᱧ ᱠᱟᱱᱟ, ᱵᱟᱝ ᱵᱮᱤᱡᱡᱚᱛᱚᱜ ᱥᱟᱱᱟᱧ ᱠᱟᱱᱟ᱾ ᱛᱚ ᱟᱯᱮ ᱯᱮ ᱜᱚᱲᱚᱣᱟᱹᱧ ᱯᱮ, ᱠᱟᱨᱚᱱ ᱟᱯᱮ ᱫᱚ ᱵᱟᱹᱧ ᱢᱮᱱ ᱫᱟᱲᱮᱭᱟᱯᱮ ᱪᱮ ᱠᱟᱹᱢᱤ ᱵᱟᱹᱜᱤ ᱯᱮ᱾ ᱤᱧ ᱫᱚ ᱵᱩᱡᱷᱟᱹᱣ ᱠᱟᱛᱮ ᱜᱮ, ᱨᱤᱥᱠ ᱦᱟᱛᱟᱣ ᱠᱟᱛᱮ ᱱᱚᱣᱟ ᱠᱟᱹᱢᱤᱧ ᱵᱟᱹᱜᱤᱭᱮᱜᱼᱟ᱾ ᱟᱯᱮ ᱜᱚᱲᱚᱣᱟᱹᱧ ᱯᱮ ᱡᱟᱦᱟᱸ ᱛᱤᱱᱟᱹᱜ ᱯᱮ ᱫᱟᱲᱮᱭᱟᱜᱼᱟ᱾ ᱟᱫᱚ ᱠᱚ ᱢᱮᱱ ᱠᱮᱭᱟ, "ᱪᱮᱫ ᱞᱮᱠᱟ ᱞᱮ ᱜᱚᱲᱚᱣᱟᱢᱟ?" ᱢᱮᱱᱮᱜᱼᱟ, "ᱵᱷᱟᱹᱭ ᱫᱮᱠᱷᱚ, ᱢᱟᱹᱦᱱᱟᱹ ᱨᱮ 100 ᱴᱟᱠᱟ ᱠᱷᱚᱡ 1000 ᱴᱟᱠᱟ ᱦᱟᱹᱵᱤᱡ ᱡᱟᱦᱟᱸᱭ ᱡᱟᱦᱟᱸ ᱛᱤᱱᱟᱹᱜ ᱯᱮ ᱫᱟᱲᱮᱭᱟᱜᱼᱟ, ᱞᱮᱠᱤᱱ ᱦᱟᱨᱮᱠ ᱢᱟᱹᱦᱱᱟᱹ ᱠᱩᱪ ᱠᱩᱪ ᱜᱚᱲᱚᱣᱟᱹᱧ ᱯᱮ, ᱛᱟᱠᱤ ᱤᱧ ᱫᱟᱬᱟ ᱛᱚᱧ ᱫᱟᱲᱮᱭᱟᱜᱼᱟ ᱦᱟᱱᱛᱮ ᱱᱟᱛᱮ, ᱵᱟᱠᱷᱟᱱ ᱤᱧ ᱥᱟᱞᱟᱜ ᱡᱟᱦᱟᱸᱭ ᱜᱚᱲᱚᱜ ᱥᱟᱱᱟ ᱠᱚᱣᱟ ᱩᱱᱠᱩ ᱛᱚᱧ ᱫᱟᱬᱟ ᱦᱚᱪᱚ ᱠᱚᱣᱟ᱾" ᱟᱫᱚ ᱠᱚ ᱢᱮᱱ ᱠᱮᱜᱼᱟ, "ᱟᱪᱪᱷᱟ, ᱴᱷᱤᱠ ᱜᱮᱭᱟ, ᱟᱞᱮ ᱡᱟᱦᱟᱸ ᱛᱤᱱᱟᱹᱜ ᱞᱮ ᱫᱟᱲᱮᱭᱟᱜᱼᱟ ᱞᱮ ᱜᱚᱲᱚᱜᱼᱟ᱾" ᱟᱫᱚ 1971 ᱨᱮ ᱠᱟᱱᱥᱤᱨᱟᱢ ᱠᱟᱹᱢᱤ ᱵᱟᱹᱜᱤ ᱠᱮᱜᱼᱟᱭ᱾ ᱟᱨ 1973 ᱨᱮ ᱢᱤᱫᱴᱟᱝ ᱥᱚᱝᱜᱚᱴᱷᱚᱱᱮ ᱵᱮᱱᱟᱣ ᱠᱮᱜᱼᱟ, ᱵᱟᱢᱥᱮᱯ᱾ ᱚᱱᱟ ᱨᱮᱭᱟᱜ ᱢᱟᱱᱮ ᱯᱷᱩᱞ ᱯᱷᱚᱨᱢ ᱫᱚ ᱠᱟᱱᱟ Backwards and Minority Communities Employees Federation᱾ ᱢᱟᱱᱮ ᱫᱚᱞᱤᱛ ᱠᱚ ᱥᱟᱞᱟᱜ ᱛᱮ ᱟᱨᱦᱚᱸ ᱡᱟᱦᱟᱸ ᱜᱮ ST, OBC ᱠᱚ, ᱢᱟᱭᱱᱚᱨᱤᱴᱤ ᱠᱚ, ᱩᱱᱠᱩ ᱦᱚᱸ, ᱞᱮᱠᱤᱱ ᱫᱚᱞᱤᱛ ᱜᱮ ᱟᱡ ᱫᱚᱭ ᱴᱟᱨᱜᱮᱴ ᱠᱮᱫ ᱠᱚᱣᱟ, ᱩᱱᱠᱩ ᱪᱟᱹᱠᱨᱤᱭᱟᱹ ᱠᱚᱣᱟᱜ ᱢᱤᱫᱴᱟᱝ ᱥᱚᱝᱜᱚᱴᱷᱚᱱ᱾ ᱟᱨ ᱚᱱᱟ ᱫᱚ 1973 ᱨᱮ ᱵᱮᱱᱟᱣ ᱠᱮᱜᱼᱟᱭ᱾ ᱟᱨ ᱫᱟᱬᱟᱱᱮ ᱮᱦᱚᱵ ᱠᱮᱜᱼᱟ᱾ ᱛᱚ 10 ᱥᱟᱞ ᱜᱟᱱᱮ ᱫᱟᱬᱟᱱ ᱠᱮᱫ ᱨᱮ, ᱫᱟᱬᱟ ᱫᱟᱬᱟ ᱛᱮ ᱟᱹᱰᱤ ᱜᱟᱱ ᱦᱚᱲᱮ ᱡᱚᱴᱟᱣ ᱠᱮᱫ ᱠᱚᱣᱟ᱾ ᱟᱨ ᱢᱮᱱ ᱜᱟᱱᱚᱜᱼᱟ, ᱟᱨᱛᱷᱤᱠ ᱟᱨ ᱢᱟᱱᱥᱤᱠ ᱨᱩᱯ ᱛᱮ ᱟᱹᱰᱤ ᱥᱟᱸᱜᱮ ᱪᱟᱹᱠᱨᱤᱡᱤᱵᱤ ᱜᱚᱲᱚ ᱠᱚ ᱮᱢᱟᱫ ᱛᱟᱭᱟ᱾ ᱛᱚ ᱯᱨᱚᱛᱮᱠ ᱢᱟᱹᱦᱱᱟᱹ 1-2 ᱞᱟᱠᱷ ᱴᱟᱠᱟ ᱦᱟᱱᱛᱮ ᱱᱟᱛᱮ ᱠᱷᱚᱡ ᱦᱤᱡᱩᱜ ᱠᱟᱱ ᱛᱟᱦᱮᱸᱫ ᱪᱟᱹᱠᱨᱤ ᱠᱚᱣᱟᱜ ᱜᱮ᱾ ᱟᱨ ᱩᱱᱠᱩ ᱦᱚᱸᱠᱚ ᱴᱷᱤᱠᱟᱹ ᱠᱮᱜᱼᱟ, ᱱᱩᱭ ᱦᱚᱲ ᱞᱟᱜᱟᱣ ᱟᱠᱟᱱᱟᱭ ᱟᱨ ᱦᱚᱲᱮ ᱥᱚᱡᱷᱮ ᱫᱟᱲᱮᱭᱟᱠᱚ ᱠᱟᱱᱟ᱾ ᱟᱨ ᱚᱯᱷᱤᱥᱟᱨᱥ ᱠᱚ ᱡᱚᱠᱷᱚᱱ ᱟᱨᱛᱷᱤᱠ ᱨᱩᱯ ᱛᱮᱦᱚᱸ ᱟᱨ ᱢᱟᱱᱥᱤᱠ ᱨᱩᱯ ᱛᱮᱦᱚᱸ ᱜᱚᱲᱚ ᱠᱚ ᱮᱢᱟᱫᱮᱭᱟ, ᱤᱱᱟᱹᱠᱷᱟᱱ ᱯᱟᱵᱽᱞᱤᱠ ᱨᱮᱦᱚᱸ ᱩᱱᱠᱩ ᱢᱟᱫᱽᱫᱷᱚᱢ ᱛᱮ ᱱᱚᱣᱟ ᱢᱮᱥᱮᱡᱽ ᱥᱮᱱᱚᱜ ᱮᱦᱚᱵ ᱮᱱᱟ᱾ ᱡᱮᱥᱮ ᱢᱤᱫᱴᱟᱝ ᱵᱮᱝᱠ ᱢᱮᱱᱮᱡᱟᱨ ᱫᱟᱞᱤᱛ ᱠᱟᱱᱟᱭ, ᱛᱚ ᱵᱮᱝᱠ ᱨᱮ ᱛᱤᱱᱟᱹᱜ ᱫᱟᱞᱤᱛ ᱠᱟᱥᱴᱚᱢᱟᱨ ᱠᱚ ᱢᱮᱱᱟᱜ ᱠᱚᱣᱟ, ᱩᱱᱤ ᱡᱟᱦᱟᱸ ᱞᱮᱠᱟ ᱛᱮᱜᱮ ᱵᱟᱰᱟᱭᱮᱫ ᱠᱚᱣᱟᱭ᱾ ᱟᱨ ᱵᱟᱰᱟᱭ ᱠᱟᱛᱮ ᱩᱱᱠᱩ ᱥᱟᱞᱟᱜ ᱨᱚᱵᱤᱵᱟᱨ ᱦᱤᱞᱳᱜ ᱫᱚ ᱚᱲᱟᱜ ᱨᱮ ᱱᱮᱣᱛᱟᱭᱮᱫ ᱠᱚᱣᱟᱭ, ᱡᱮ ᱵᱷᱟᱹᱭ ᱦᱤᱡᱩᱜ ᱯᱮ, ᱟᱵᱚ ᱛᱟᱞᱟᱨᱮ ᱢᱤᱫᱴᱟᱝ ᱦᱚᱲ ᱟᱵᱚ ᱫᱟᱞᱤᱛ ᱠᱚ ᱞᱟᱹᱜᱤᱫ ᱱᱚᱠᱨᱤ ᱠᱚ ᱵᱟᱹᱜᱤ ᱠᱟᱛᱮ ᱥᱚᱢᱟᱡᱽ ᱥᱩᱥᱟᱹᱨ ᱟᱨ ᱨᱟᱡᱽᱱᱤᱛᱤᱠ ᱫᱟᱲᱮ ᱵᱮᱱᱟᱣ ᱨᱟᱠᱟᱵ ᱨᱮᱭᱟᱜ ᱮ ᱠᱟᱹᱢᱤ ᱠᱟᱱᱟ, ᱩᱱᱤ ᱵᱚ ᱜᱚᱲᱚᱣᱟᱭᱟ᱾ ᱟᱫᱚ ᱱᱚᱜᱼᱚᱭ ᱡᱮ ᱵᱟᱢᱥᱮᱯ ᱥᱚᱝᱜᱚᱴᱷᱚᱱ ᱪᱟᱹᱠᱨᱤᱡᱤᱵᱤ ᱠᱚᱣᱟᱜ, ᱚᱱᱟ ᱢᱟᱫᱽᱫᱷᱚᱢ ᱛᱮ 10 ᱥᱟᱞᱮ ᱠᱟᱹᱢᱤ ᱠᱮᱜᱼᱟ᱾ ᱟᱨ 1984 ᱨᱮ ᱵᱚᱦᱩᱡᱚᱱ ᱥᱚᱢᱟᱡᱽ ᱯᱟᱨᱴᱤ, ᱫᱟᱞᱤᱛ ᱠᱚᱣᱟᱜ ᱯᱟᱨᱴᱤ ᱵᱮᱱᱟᱣ ᱠᱮᱜᱼᱟ᱾ ᱟᱨ ᱱᱟᱨᱟᱭ ᱮᱢ ᱠᱮᱜᱼᱟ, ᱛᱤᱞᱚᱠ ᱛᱟᱨᱟᱡᱩ ᱟᱨ ᱛᱟᱞᱣᱟᱨ, ᱥᱚᱵᱠᱚ ᱢᱟᱨᱳ ᱡᱩᱛᱟ ᱪᱟᱨ᱾ ᱢᱟᱱᱮ ᱛᱤᱞᱚᱠ ᱢᱟᱱᱮ ᱵᱟᱵᱲᱮ, ᱛᱟᱞᱣᱟᱨ ᱢᱟᱱᱮ ᱱᱩᱠᱩ ᱪᱷᱟᱛᱨᱤᱭᱟᱹ ᱟᱨ ᱛᱟᱨᱟᱡᱩ ᱢᱟᱱᱮ ᱵᱟᱭᱥᱭᱟ᱾ ᱱᱩᱠᱩ ᱟᱵᱚᱨᱮᱱ ᱵᱟᱹᱭᱨᱤ ᱠᱟᱱᱟ ᱠᱚ, ᱫᱮᱞᱟ ᱵᱟᱹᱠᱤ ᱦᱚᱲ ᱵᱚ ᱡᱩᱢᱤᱫᱚᱜᱼᱟ᱾ ᱟᱨ ᱫᱟᱞᱤᱛ ᱠᱚᱭ ᱢᱮᱛᱟᱫ ᱠᱚᱣᱟ, ᱟᱯᱮ ᱵᱩᱞᱩᱜ ᱠᱚ, ᱵᱟᱝ ᱚᱞ ᱯᱟᱲᱦᱟᱣ ᱟᱠᱟᱱ ᱠᱚ, ᱨᱮᱸᱜᱮᱡ ᱠᱚ, ᱦᱟᱥᱟ ᱵᱟᱹᱱᱩᱜ ᱠᱚ, ᱵᱮᱨᱳᱡᱽᱜᱟᱨ ᱠᱚ, ᱟᱞᱚᱯᱮ ᱪᱤᱱᱛᱟᱹᱭᱟ, ᱵᱷᱳᱴ ᱛᱮᱜᱮ ᱟᱵᱚᱣᱟᱜ ᱥᱚᱢᱟᱡᱽ ᱵᱚᱫᱚᱞᱚᱜᱼᱟ᱾ ᱟᱫᱚ ᱚᱱᱟ ᱵᱷᱳᱴ ᱟᱯᱮ ᱟᱞᱚᱯᱮ ᱟᱹᱠᱷᱨᱤᱧᱟ᱾ ᱵᱤᱡᱮᱯᱤ, ᱠᱚᱝᱜᱨᱮᱥ ᱟᱨ ᱮᱴᱟᱜ ᱯᱟᱨᱴᱤ ᱟᱞᱚᱯᱮ ᱮᱢᱟ ᱠᱚᱣᱟ᱾ ᱤᱧ ᱱᱟᱣᱟ ᱯᱟᱨᱴᱤ ᱦᱟᱹᱛᱤ ᱪᱷᱟᱯ ᱤᱧ ᱵᱮᱱᱟᱣ ᱟᱠᱟᱫ, ᱵᱟᱦᱩᱡᱚᱱ ᱥᱚᱢᱟᱡᱽ ᱯᱟᱨᱴᱤ, ᱱᱚᱰᱮ ᱜᱮ ᱵᱷᱳᱴ ᱮᱢ ᱯᱮ᱾ ᱵᱟᱵᱚ ᱫᱟᱲᱮᱭᱟᱜ ᱨᱮᱦᱚᱸ ᱟᱵᱚ ᱵᱚ ᱵᱟᱲᱟᱭ ᱫᱟᱲᱮᱭᱟᱜᱼᱟ ᱛᱤᱱᱟᱹᱜ ᱫᱟᱞᱤᱛ ᱟᱵᱚ ᱵᱚ ᱢᱤᱫ ᱮᱱᱟ, ᱡᱩᱢᱤᱫ ᱮᱱᱟ ᱟᱵᱚᱣᱟᱜ ᱱᱮᱭᱟᱭ, ᱚᱫᱷᱤᱠᱟᱨ, ᱥᱚᱢᱢᱟᱱ ᱞᱟᱹᱜᱤᱫ᱾ ᱟᱫᱚ ᱠᱟᱹᱡ ᱠᱟᱹᱡ ᱛᱮ ᱩᱱᱠᱩ ᱦᱚᱸ ᱚᱱᱟ ᱠᱟᱛᱷᱟ ᱠᱚ ᱟᱸᱡᱚᱢ ᱠᱮᱜᱼᱟ, ᱠᱟᱨᱚᱱ ᱟᱠᱚᱨᱮᱱ ᱚᱯᱷᱤᱥᱟᱨ ᱠᱚ ᱦᱟᱭᱟᱨ ᱞᱮᱵᱮᱞ ᱨᱮ ᱱᱚᱣᱟ ᱪᱮᱛᱟᱱ ᱨᱮ ᱯᱩᱨᱟᱹ ᱠᱟᱹᱢᱤ ᱠᱚ ᱞᱟᱜᱟᱣ ᱮᱱᱟ᱾ ᱟᱨ ᱥᱤᱨᱟᱢ ᱯᱩᱨᱟᱹ ᱠᱚ ᱜᱚᱲᱚᱣᱟᱭ ᱠᱟᱱᱟ, ᱱᱚᱣᱟ ᱪᱟᱨᱪᱟ ᱯᱨᱚᱪᱟᱨ ᱜᱚᱴᱟ ᱦᱩᱭᱮᱱᱟ᱾ ᱟᱫᱚ 1984 ᱨᱮ ᱯᱟᱨᱴᱤ ᱵᱮᱱᱟᱣ ᱠᱮᱜᱼᱟᱭ᱾ ᱟᱨ ᱤᱱᱟᱹ ᱛᱟᱭᱚᱢ ᱟᱯᱮ ᱠᱚ ᱞᱟᱹᱜᱤᱫ ᱱᱚᱣᱟ ᱫᱚ ᱤᱛᱤᱦᱟᱥᱤᱠ ᱟᱥᱪᱚᱨᱡᱚ ᱨᱮᱭᱟᱜ ᱠᱟᱛᱷᱟ, ᱵᱚᱦᱩᱡᱚᱱ ᱥᱚᱢᱟᱡᱽ ᱯᱟᱨᱴᱤ, ᱫᱟᱞᱤᱛ ᱠᱚᱣᱟᱜ ᱯᱟᱨᱴᱤ, 21% ᱦᱚᱲ ᱭᱩᱯᱤ ᱨᱮ ᱯᱩᱱ ᱫᱷᱟᱣ ᱥᱚᱨᱠᱟᱨᱮ ᱵᱮᱱᱟᱣ ᱠᱮᱜᱼᱟ᱾ ᱟᱨ ᱢᱟᱭᱟᱵᱚᱛᱤ ᱯᱩᱱ ᱫᱷᱟᱣ ᱢᱩᱠᱷᱭᱚᱢᱚᱱᱛᱨᱤ ᱵᱮᱱᱟᱣ ᱮᱱᱟ, ᱫᱟᱞᱤᱛ ᱢᱩᱠᱷᱭᱚᱢᱚᱱᱛᱨᱤ ᱢᱚᱦᱤᱞᱟ᱾ ᱢᱟᱲᱟᱝ ᱯᱮ ᱫᱷᱟᱣ ᱫᱚ ᱠᱚᱢ ᱠᱚᱢ ᱥᱚᱢᱚᱭ ᱞᱟᱹᱜᱤᱫ, ᱢᱤᱫ ᱫᱷᱟᱣ ᱥᱚᱢᱟᱡᱽᱵᱟᱫᱤ ᱯᱟᱨᱴᱤᱭᱟᱜ ᱜᱚᱲᱚ ᱛᱮ, ᱢᱤᱫ ᱫᱷᱟᱣ ᱵᱤᱡᱮᱯᱤᱭᱟᱜ ᱜᱚᱲᱚ ᱛᱮ, ᱟᱨ ᱢᱤᱫ ᱫᱷᱟᱣ ᱚᱱᱠᱟᱜᱮ ᱢᱤᱞᱤ ᱡᱩᱞᱤ ᱥᱚᱨᱠᱟᱨ ᱞᱮᱠᱟ᱾ ᱞᱮᱠᱤᱱ 2007 ᱠᱷᱚᱱ 2012 ᱦᱟᱹᱵᱤᱡ ᱫᱚ 5 ᱥᱟᱞ ᱢᱟᱭᱟᱵᱚᱛᱤᱭᱟᱜ ᱥᱚᱨᱠᱟᱨ ᱵᱮᱱᱟᱣ ᱮᱱᱟ᱾ ᱟᱫᱚ ᱱᱚᱰᱮ ᱤᱧ ᱟᱯᱮ ᱱᱚᱣᱟ ᱵᱩᱡᱷᱟᱹᱣ ᱥᱟᱱᱟᱧ ᱠᱟᱱᱟ, ᱯᱮ ᱵᱩᱡᱷᱟᱹᱣ ᱫᱟᱲᱮᱭᱟᱜᱼᱟ ᱪᱮ ᱵᱟᱝ ᱜᱮ? ᱟᱵᱚᱣᱟᱜ ᱥᱛᱷᱤᱛᱤ ᱦᱚᱸ ᱴᱷᱤᱠ ᱚᱱᱠᱟᱱ ᱜᱮᱭᱟ᱾ ᱞᱮᱠᱤᱱ ᱟᱵᱚᱣᱟᱜ ᱥᱛᱷᱤᱛᱤ ᱨᱮᱫᱚ ᱯᱨᱚᱵᱞᱮᱢ ᱪᱮᱫ ᱠᱟᱱᱟ? ᱪᱟᱹᱠᱨᱤ ᱡᱤᱣᱤ ᱵᱟᱠᱚ ᱜᱚᱲᱚᱜ ᱠᱟᱱᱟ᱾ ᱟᱨ ᱥᱚᱢᱟᱡᱽ ᱨᱮ ᱡᱟᱦᱟᱸᱭ ᱥᱟᱸᱜᱮ ᱦᱚᱲ ᱞᱟᱹᱜᱤᱫ ᱫᱷᱚᱨᱚᱢ ᱵᱚ ᱠᱚᱭ ᱠᱟᱱᱟ, ᱵᱷᱟᱥᱟ ᱵᱚ ᱠᱚᱭ ᱠᱟᱱᱟ, ᱟᱨ ᱦᱟᱥᱟ ᱵᱚ ᱵᱟᱧᱪᱟᱣ ᱨᱮᱭᱟᱜ ᱵᱚ ᱨᱚᱲᱮᱫᱼᱟ, ᱡᱟᱹᱛᱤ ᱡᱩᱲᱩ ᱟᱥᱟᱢ ᱨᱮᱱ ᱦᱚᱲ ᱮᱥᱴᱤ ᱠᱚ ᱧᱟᱢ ᱢᱟ, ᱩᱱᱠᱩ ᱫᱚ ᱱᱚᱣᱟ ᱪᱮᱸᱜᱷᱟ ᱪᱮᱛᱱᱟ ᱵᱤᱪᱟᱹᱨ ᱵᱩᱡᱷᱟᱹᱣ ᱨᱮᱭᱟᱜ ᱜᱮ ᱛᱮᱛᱟᱝ ᱵᱟᱹᱱᱩᱜᱼᱟ, ᱨᱮᱸᱜᱮᱡ ᱵᱟᱹᱱᱩᱜᱼᱟ᱾ ᱞᱮᱠᱤᱱ ᱫᱟᱞᱤᱛ ᱠᱚ ᱟᱵᱚ ᱠᱷᱚᱡ ᱠᱚᱢ ᱠᱚ ᱯᱟᱲᱦᱟᱣ ᱟᱠᱟᱱᱟ, ᱰᱷᱮᱨ ᱠᱚ ᱵᱩᱞᱩᱜᱼᱟ, ᱟᱨ ᱚᱛ ᱦᱟᱥᱟ ᱵᱟᱹᱱᱩᱜᱼᱟ, ᱰᱷᱮᱨ ᱵᱟᱠᱚ ᱯᱟᱲᱦᱟᱣ ᱟᱠᱟᱱᱟ, ᱰᱷᱮᱨ ᱠᱚ ᱵᱩᱞᱩᱜᱼᱟ, ᱚᱛ ᱦᱟᱥᱟ ᱵᱟᱹᱱᱩᱜᱼᱟ, ᱪᱟᱹᱠᱨᱤ ᱵᱟᱹᱱᱩᱜᱼᱟ, ᱟᱨ ᱡᱩᱜᱽ ᱡᱩᱜᱽ ᱠᱷᱚᱡ ᱠᱚ ᱥᱟᱛᱟᱣ ᱦᱚᱪᱚ ᱟᱠᱟᱱᱟ᱾ ᱩᱱᱠᱩ ᱥᱟᱢᱟᱝ ᱨᱮ ᱵᱚᱸᱜᱟ ᱞᱮᱠᱟ ᱠᱟᱱᱥᱤᱨᱟᱢ ᱮ ᱦᱮᱡ ᱮᱱᱟᱭ, ᱢᱟᱲᱟᱝ ᱚᱯᱷᱤᱥᱟᱨ ᱠᱚ ᱜᱚᱲᱚᱣᱟᱜ ᱛᱮᱠᱷᱟᱱ ᱱᱮᱴᱣᱟᱨᱠ ᱢᱤᱫᱴᱟᱝ ᱵᱮᱱᱟᱣ ᱮᱱᱟ, ᱛᱟᱭᱚᱢ ᱯᱚᱫ ᱨᱮ ᱦᱚᱲ ᱠᱚ ᱡᱚᱴᱟᱣ ᱮᱱᱟ, ᱟᱨ 21% ᱦᱚᱲ ᱡᱚᱠᱷᱚᱱ ᱠᱚ ᱢᱤᱫ ᱮᱱᱟ ᱯᱩᱸᱡᱤ ᱞᱮᱠᱟ, ᱚᱱᱟ ᱠᱚ ᱢᱮᱛᱟᱜᱼᱟ ᱥᱤᱰ ᱠᱮᱯᱤᱴᱟᱞ᱾ ᱱᱩᱠᱩᱣᱟᱜ ᱢᱤᱫ ᱦᱚᱲ ᱢᱤᱫᱴᱷᱮᱱ ᱡᱟᱣᱨᱟᱭᱮᱱ ᱠᱷᱟᱱ ᱢᱩᱥᱚᱞᱢᱟᱱ ᱠᱚ ᱩᱭᱦᱟᱹᱨ ᱠᱮᱜᱼᱟ, ᱱᱩᱠᱩ ᱱᱟᱦᱟᱜ ᱠᱚ ᱫᱟᱲᱮᱜᱼᱟ᱾ ᱩᱱᱠᱩ ᱦᱚᱸ ᱱᱩᱠᱩ ᱠᱚ ᱜᱚᱲᱚᱣᱟᱫ ᱠᱚᱣᱟ᱾ ᱵᱟᱠᱤ ᱠᱩᱪ ᱯᱤᱪᱷᱲᱤ ᱡᱟᱹᱛᱤ ᱨᱤᱱ ᱦᱚᱲ, ᱩᱱᱠᱩ ᱦᱚᱸ, ᱟᱜᱽᱲᱤ ᱡᱟᱹᱛᱤ ᱨᱤᱱ ᱦᱚᱲ ᱦᱚᱸᱠᱚ ᱜᱚᱲᱚᱣᱟᱫ ᱠᱚᱣᱟ᱾ ᱠᱟᱨᱚᱱ ᱟᱜᱽᱲᱤ ᱡᱟᱹᱛᱤ ᱢᱟᱱᱮ ᱵᱟᱵᱲᱮ ᱦᱚᱸ ᱛᱟᱭᱚᱢ ᱴᱤᱠᱤᱴ ᱠᱚ ᱠᱷᱚᱡᱽ ᱠᱟᱱᱟ, ᱵᱟᱰᱟᱭᱟᱠᱚ ᱱᱩᱠᱩᱣᱟᱜ ᱯᱟᱨᱴᱤ ᱠᱷᱚᱡ ᱴᱤᱠᱤᱴ ᱧᱟᱢ ᱞᱮᱠᱷᱟᱱ ᱫᱟᱲᱮᱭᱟ᱾ ᱟᱫᱚ ᱚᱱᱠᱟᱛᱮ ᱢᱤᱫᱴᱟᱝ ᱟᱹᱰᱤ ᱢᱟᱨᱟᱝ ᱥᱳᱥᱟᱞ, ᱢᱟᱱᱮ ᱯᱚᱞᱤᱴᱤᱠᱟᱞ ᱤᱧᱡᱤᱱᱤᱭᱟᱨᱤᱝ ᱢᱤᱫᱴᱟᱝ ᱵᱮᱱᱟᱣ ᱮᱱᱟ, ᱟᱨ ᱱᱩᱠᱩ ᱩᱛᱛᱚᱨ ᱯᱨᱚᱫᱮᱥ ᱨᱮᱠᱚ ᱫᱟᱞᱤᱛ ᱠᱚ ᱛᱤᱸᱜᱩ ᱠᱮᱴᱮᱡ ᱮᱱᱟ᱾ ᱢᱮᱱᱠᱷᱟᱱ ᱢᱟᱭᱟᱵᱚᱛᱤ ᱛᱟᱭᱚᱢ ᱢᱟ ᱴᱟᱠᱟ ᱨᱮᱭᱟᱜ ᱢᱟᱞᱟ ᱦᱚᱨᱚᱜ ᱮ ᱮᱦᱚᱵ ᱠᱮᱜᱼᱟ, ᱟᱹᱰᱤ ᱠᱳᱴᱤ ᱠᱳᱴᱤ ᱴᱟᱠᱟ ᱡᱟᱣᱨᱟ ᱮᱦᱚᱵ ᱠᱮᱜᱼᱟ, ᱠᱟᱨᱟᱯᱥᱚᱱ ᱠᱚᱨᱮ ᱩᱱᱤᱭᱟᱜ ᱵᱚᱫᱱᱟᱢᱤ ᱦᱩᱭᱮᱱᱟ᱾ ᱟᱫᱚ ᱱᱤᱛ ᱫᱚ ᱱᱩᱠᱩᱣᱟᱜ ᱜᱨᱟᱯᱷ ᱫᱚ ᱰᱟᱣᱩᱱ ᱮᱱᱟ᱾ ᱞᱮᱠᱤᱱ ᱤᱛᱤᱦᱟᱥ ᱞᱮᱠᱟᱛᱮ ᱤᱧ ᱱᱚᱣᱟ ᱟᱯᱮ ᱵᱩᱡᱷᱟᱹᱣ ᱥᱟᱱᱟᱧ ᱠᱟᱱᱟ ᱡᱮ ᱚᱥᱚᱢᱵᱷᱚᱵ ᱫᱚ ᱪᱮᱫ ᱦᱚᱸ ᱵᱟᱝ ᱠᱟᱱᱟ᱾ ᱡᱷᱟᱲᱠᱷᱚᱸᱰ ᱨᱮᱢᱟ 30% ᱜᱟᱱ ᱟᱹᱫᱤᱵᱟᱹᱥᱤ ᱢᱮᱱᱟᱜ ᱠᱚᱣᱟ, ᱟᱨᱦᱚᱸ ᱨᱩᱨᱟᱞ ᱮᱨᱤᱭᱟ ᱜᱮ ᱥᱟᱵ ᱞᱮᱠᱷᱟᱱ 50% ᱜᱟᱱ ᱟᱹᱫᱤᱵᱟᱹᱥᱤ ᱠᱚ ᱦᱩᱭᱩᱜᱼᱟ᱾ ᱟᱨ ᱱᱤᱛ ᱦᱚᱸ 81 MLA seat ᱨᱮ ᱢᱤᱫᱴᱟᱝ MLA ᱫᱚ ᱱᱚᱢᱤᱱᱮᱴᱮᱰ ᱵᱟᱭ ᱜᱚᱵᱷᱚᱨᱱᱚᱨ ᱦᱩᱭᱩᱜᱼᱟᱭ, 28 ᱥᱤᱴ ᱨᱤᱡᱟᱨᱵᱷ ᱜᱮᱭᱟ, ᱟᱨᱦᱚᱸ 10 ᱜᱟᱱ ᱥᱤᱴ ᱫᱚ ᱡᱮᱱᱟᱨᱮᱞ ᱢᱮᱱᱟᱜ ᱨᱮᱦᱚᱸ ᱚᱸᱰᱮ ᱫᱚ ᱟᱹᱫᱤᱵᱟᱹᱥᱤ ᱜᱮᱠᱚ ᱥᱟᱸᱜᱮᱭᱟ᱾ ᱤᱱᱟᱹᱠᱷᱟᱱ 28 ᱟᱨᱦᱚᱸ 10, 38 ᱦᱩᱭᱱᱟ, ᱟᱨ 48 MLA ᱛᱮᱜᱮ ᱥᱚᱨᱠᱟᱨ ᱵᱮᱱᱟᱜᱼᱟ᱾ ᱛᱚ ᱞᱮᱠᱤᱱ ᱱᱚᱰᱮᱱ ᱥᱟᱸᱜᱮ ᱦᱚᱲ ᱩᱱᱠᱩᱣᱟᱜ ᱦᱟᱥᱟ ᱵᱷᱟᱥᱟ ᱡᱟᱹᱛᱤ ᱫᱷᱚᱨᱚᱢ ᱨᱮᱭᱟᱜ ᱛᱮᱛᱟᱝ ᱵᱟᱹᱱᱩᱜᱼᱟ, ᱢᱟᱹᱱ ᱥᱚᱢᱢᱟᱱ ᱨᱮᱭᱟᱜ ᱛᱮᱛᱟᱝ ᱵᱟᱹᱱᱩᱜᱼᱟ, ᱱᱮᱭᱟᱭ ᱚᱫᱷᱤᱠᱟᱨ ᱨᱮᱭᱟᱜ ᱛᱮᱛᱟᱝ ᱵᱟᱹᱱᱩᱜᱼᱟ᱾ ᱟᱨ ᱟᱵᱚᱨᱮᱱ ᱱᱚᱠᱨᱤ ᱪᱟᱹᱠᱨᱤ ᱦᱚᱲᱟᱜ ᱦᱚᱸ ᱛᱮᱛᱟᱝ ᱵᱟᱹᱱᱩᱜᱼᱟ, ᱟᱠᱚᱣᱟᱜ ᱢᱟ ᱞᱟᱡ ᱵᱤ ᱟᱠᱟᱱ᱾ ᱛᱚ ᱱᱚᱣᱟ ᱜᱮ ᱠᱟᱛᱷᱟ ᱤᱧ ᱟᱯᱮ ᱠᱚ ᱞᱟᱹᱭ ᱥᱟᱱᱟ ᱠᱤᱫᱤᱧᱟ ᱡᱮ ᱡᱚᱠᱷᱚᱱ ᱩᱛᱛᱚᱨ ᱯᱨᱚᱫᱮᱥ ᱞᱮᱠᱟᱱ ᱩᱱᱟᱹᱜ ᱢᱟᱨᱟᱝ ᱨᱟᱡᱽ ᱨᱮ ᱩᱱᱟᱹᱜ ᱛᱟᱭᱚᱢ ᱟᱠᱟᱱ, ᱡᱩᱜᱽ ᱡᱩᱜᱽ ᱠᱷᱚᱡ ᱚᱛᱟ ᱟᱠᱟᱱ ᱫᱟᱞᱤᱛ ᱠᱚᱠᱚ ᱵᱮᱨᱮᱫ ᱫᱟᱲᱮᱭᱟᱫᱟ, ᱡᱩᱢᱤᱫ ᱫᱟᱲᱮᱭᱟᱫᱟ, ᱛᱚ ᱟᱵᱚ ᱟᱹᱫᱤᱵᱟᱹᱥᱤ ᱫᱚ ᱚᱱᱠᱟ ᱵᱟᱵᱚ ᱚᱛᱟ ᱦᱚᱪᱚ ᱟᱠᱟᱱᱟ ᱡᱩᱜᱽ ᱡᱩᱜᱽ ᱠᱷᱚᱡ᱾ ᱟᱵᱚ ᱫᱚ ᱟᱡᱟᱫ ᱜᱮ ᱢᱮᱱᱟᱜ ᱵᱚᱣᱟ, ᱨᱟᱡᱟ ᱞᱮᱠᱟ ᱢᱮᱱᱟᱜ ᱵᱚᱣᱟ ᱟᱹᱛᱩ ᱫᱤᱥᱚᱢ ᱨᱮ, ᱞᱮᱠᱤᱱ ᱵᱩᱡᱷᱟᱹᱣ ᱵᱟᱹᱱᱩᱜᱼᱟ ᱥᱟᱢᱟᱡᱤᱠ, ᱨᱟᱡᱽᱱᱤᱛᱤᱠ ᱟᱨ ᱡᱤᱛᱠᱟᱹᱨᱚᱜ ᱨᱮᱭᱟᱜ, ᱡᱩᱢᱤᱫᱚᱜ ᱨᱮᱭᱟᱜ, ᱵᱟᱹᱲᱤᱡᱟᱜ ᱠᱚ ᱥᱩᱫᱷᱟᱹᱨ ᱨᱮᱭᱟᱜ᱾ ᱟᱫᱚ ᱱᱚᱣᱟ ᱠᱚ ᱤᱫᱤ ᱠᱟᱛᱮ ᱜᱮ ᱟᱵᱚ ᱵᱚ ᱪᱟᱨᱪᱟᱭᱮᱫᱟ ᱫᱤᱱ ᱜᱮ᱾ ᱟᱫᱚ ᱱᱚᱣᱟ ᱢᱤᱫᱴᱟᱝ ᱠᱟᱱᱥᱤᱨᱟᱢᱟᱜ ᱯᱷᱮᱱᱳᱢᱮᱱᱟ, ᱪᱮ ᱤᱛᱤᱦᱟᱥ, ᱪᱮ ᱠᱟᱹᱢᱤ ᱦᱚᱨᱟ ᱨᱮᱭᱟᱜ ᱢᱤᱫᱴᱟᱝ ᱚᱫᱽᱵᱷᱩᱛ ᱡᱤᱱᱤᱥ ᱟᱯᱮᱧ ᱞᱟᱹᱭᱟᱫ ᱯᱮᱧ ᱟᱥᱚᱜᱼᱟ ᱱᱚᱣᱟ ᱟᱯᱮ ᱯᱮ ᱵᱩᱡᱷᱟᱹᱣ ᱠᱮᱜᱼᱟ᱾ ᱱᱚᱣᱟ ᱪᱮᱛᱟᱱ ᱨᱮᱦᱚᱸ ᱟᱵᱚ ᱵᱚ ᱪᱟᱨᱪᱟ ᱧᱚᱜ ᱫᱟᱲᱮᱭᱟᱜᱼᱟ᱾ ᱟᱫᱚ ᱟᱵᱚᱣᱟᱜ ᱥᱚᱢᱚᱥᱭᱟ ᱫᱚ ᱱᱤᱛ ᱱᱚᱣᱟ ᱠᱟᱱᱟ, ᱢᱤᱫ ᱥᱮᱫ ᱥᱤᱵᱩ ᱥᱚᱨᱮᱱ ᱴᱷᱮᱱ ᱠᱚ ᱦᱟᱹᱢᱵᱩᱫ ᱟᱠᱟᱱᱟ ᱦᱚᱲ, 20 ᱥᱟᱞ ᱠᱷᱚᱡ ᱟᱵᱚ ᱜᱚᱜᱚᱡ ᱨᱮᱭᱟᱜ ᱜᱮ ᱠᱟᱹᱢᱤ ᱠᱟᱱᱟ JMM party. ᱱᱤᱛ ᱱᱚᱜᱼᱚᱭ ᱦᱚᱞᱟ ᱜᱮ ᱥᱟᱭᱞᱮᱱᱫᱚᱨ ᱢᱟᱦᱟᱛᱚ, ᱮᱠᱥ MP ᱟᱨ JMM ᱨᱤᱱᱤᱡ ᱜᱮ ᱱᱮᱛᱟᱭ ᱛᱟᱦᱮᱸ ᱠᱟᱱᱟ, ᱜᱷᱩᱥ ᱠᱟᱱᱰ ᱨᱮ ᱱᱩᱭ ᱜᱮ ᱥᱚᱨᱠᱟᱨᱤ ᱜᱟᱣᱟᱦ ᱮ ᱵᱮᱱᱟᱣ ᱮᱱᱟ ᱪᱮ ᱦᱳᱭ, ᱟᱞᱮ 3.5 ᱠᱳᱴᱤ ᱴᱟᱠᱟ ᱞᱮ ᱦᱟᱛᱟᱣ ᱟᱠᱟᱫ, ᱟᱫᱚ ᱤᱧ ᱫᱚ ᱡᱮᱞ ᱟᱞᱚᱯᱮ ᱵᱷᱮᱡᱟᱭᱤᱧᱟ, ᱤᱱᱟᱹᱠᱷᱟᱱ ᱡᱮᱛᱮᱭᱟᱜ ᱤᱧ ᱞᱟᱹᱭᱟ᱾ ᱟᱨᱮ ᱞᱟᱹᱭ ᱠᱮᱜᱼᱟ, ᱱᱩᱭ ᱫᱚ ᱡᱮᱞ ᱵᱟᱠᱚ ᱵᱷᱮᱡᱟ ᱞᱮᱫᱮᱭᱟ᱾ ᱛᱚ ᱩᱱᱤ ᱚᱞ ᱠᱮᱜᱼᱟ ᱥᱳᱥᱟᱞ ᱢᱤᱰᱤᱭᱟ ᱨᱮ, ᱦᱮᱢᱟᱱᱛ ᱥᱚᱨᱮᱱ ᱡᱷᱟᱲᱠᱷᱚᱸᱰ ᱢᱩᱠᱷᱭᱚᱢᱚᱱᱛᱨᱤ ᱟᱨ ᱡᱷᱟᱲᱠᱷᱚᱸᱰ ᱥᱚᱨᱠᱟᱨ ᱡᱷᱟᱲᱠᱷᱚᱸᱰ ᱨᱮ ᱱᱤᱛ ᱵᱷᱳᱡᱽᱯᱩᱨᱤ, ᱢᱟᱜᱦᱤ ᱟᱨ ᱟᱝᱜᱤᱠᱟ ᱵᱷᱟᱥᱟ ᱦᱚᱸ ᱞᱳᱠᱟᱞ ᱵᱷᱟᱥᱟ ᱢᱮᱱᱛᱮ ᱜᱷᱳᱥᱱᱟ ᱠᱮᱜᱼᱟᱭ, ᱛᱟᱠᱤ ᱱᱚᱣᱟ ᱵᱷᱟᱥᱟᱵᱷᱟᱥᱤ ᱦᱚᱲ ᱦᱚᱸ ᱡᱷᱟᱲᱠᱷᱚᱸᱰ ᱨᱮ ᱪᱟᱹᱠᱨᱤ ᱠᱚ ᱧᱟᱢ ᱢᱟ᱾ ᱟᱫᱚ ᱱᱩᱭ ᱥᱟᱭᱞᱮᱱᱫᱚᱨ ᱢᱟᱦᱟᱛᱚᱭ ᱚᱞ ᱠᱮᱜᱼᱟ, अब एक ही चीज देखना बाकी रह गया कि किसी दिन हेमंत सोरेन ये घोषणा कर देगा कि झारखंड राज्य फिर से बिहार में मिल गया है। ᱚᱱᱟ ᱨᱮᱭᱟᱜ ᱟᱹᱰᱤ ᱢᱟᱨᱟᱝ ᱢᱟᱱᱮ ᱢᱮᱱᱟᱜᱼᱟ ᱡᱮ ᱱᱩᱭ ᱦᱮᱢᱟᱱᱛ ᱥᱚᱨᱮᱱ ᱫᱚ ᱟᱨ JMM ᱫᱚ ᱟᱡᱟᱜ ᱯᱟᱨᱴᱤ, ᱟᱡᱟᱜ ᱥᱚᱨᱠᱟᱨ, ᱟᱡᱟᱜ ᱜᱟᱫᱤ ᱥᱣᱟᱨᱛᱷ ᱞᱟᱹᱜᱤᱫ ᱱᱚᱰᱮᱱ ᱦᱚᱲᱟᱜ ᱵᱷᱟᱥᱟ, ᱥᱚᱝᱥᱠᱨᱤᱛᱤ ᱪᱮ ᱚᱫᱷᱤᱠᱟᱨ ᱠᱚᱫᱚ ᱞᱮᱵᱮᱫ ᱞᱟᱸᱰᱷᱚ ᱠᱟᱛᱮ ᱟᱡᱟᱜ ᱚᱱᱟ ᱥᱣᱟᱨᱛᱷ ᱞᱟᱹᱜᱤᱫ ᱛᱮ ᱵᱤᱦᱟᱨ ᱜᱮ ᱵᱮᱱᱟᱣ ᱞᱮᱠᱟ, ᱢᱟᱲᱟᱝ ᱡᱟᱦᱟᱸ ᱞᱮᱠᱟ ᱵᱤᱦᱟᱨ ᱨᱮ ᱛᱟᱦᱮᱸ ᱠᱟᱱᱟ, ᱚᱱᱠᱟ ᱜᱮ ᱵᱮᱱᱟᱣ ᱨᱮ ᱢᱮᱱᱟᱜᱼᱟ᱾ ᱟᱫᱚ ᱮᱱ ᱨᱮᱦᱚᱸ ᱟᱵᱚᱨᱮᱱ ᱦᱚᱲ ᱢᱟ ᱱᱚᱣᱟ ᱠᱚ ᱵᱟᱠᱚ ᱵᱤᱪᱟᱹᱨᱮᱜᱼᱟ ᱛᱚ᱾ ᱛᱚ ᱢᱤᱫ ᱥᱮᱫ ᱩᱱᱤ ᱥᱟᱞᱟᱜ ᱠᱚ ᱦᱟᱹᱢᱵᱩᱫ ᱟᱠᱟᱱᱟ, ᱫᱚᱥᱟᱨ ᱚᱱᱠᱟᱜᱮ ᱟᱵᱚᱭᱤᱡ ᱜᱩᱨᱩ ᱜᱚᱢᱠᱮ ᱨᱚᱜᱷᱩᱱᱟᱛᱷ ᱢᱩᱨᱢᱩ ᱥᱟᱞᱟᱜ ᱟᱹᱰᱤ ᱜᱟᱱ ᱦᱚᱲ ᱠᱚ ᱦᱟᱹᱢᱵᱩᱫ ᱟᱠᱟᱱᱟ᱾ ᱩᱱᱠᱩᱣᱟᱜ ᱢᱮᱱ ᱫᱚ ᱚᱞ ᱪᱤᱠᱤ, ᱚᱞ ᱪᱤᱠᱤ, ᱚᱞ ᱪᱤᱠᱤ᱾ ᱤᱧ ᱟᱹᱰᱤ ᱫᱷᱟᱣ ᱫᱟᱞᱤᱛ ᱠᱚ ᱢᱤᱫᱴᱟᱝ ᱚᱥᱚᱢᱵᱷᱚᱵ ᱡᱤᱱᱤᱥ ᱥᱚᱢᱵᱷᱚᱵ ᱠᱟᱛᱮ ᱫᱮᱠᱷᱟᱣ ᱠᱮᱜᱼᱟ᱾ ᱟᱨ ᱢᱤᱫᱴᱟᱝ ᱫᱟᱞᱤᱛ ᱢᱟᱦᱤᱞᱟ ᱵᱷᱟᱨᱚᱛ ᱨᱮᱭᱟᱜ ᱡᱚᱛᱚ ᱠᱷᱚᱱ ᱢᱟᱨᱟᱝ ᱨᱟᱡᱽ ᱨᱮ ᱯᱩᱱ ᱫᱷᱟᱣᱮ ᱢᱩᱠᱷᱭᱚᱢᱚᱱᱛᱨᱤ, ᱡᱟᱦᱟᱸ ᱨᱮ ᱫᱟᱞᱤᱛ ᱠᱚ ᱢᱟᱛᱨᱚ 21% ᱢᱮᱱᱟᱜ ᱠᱚᱣᱟ᱾ ᱛᱚ ᱟᱵᱚ ᱩᱱᱟᱹᱜ ᱥᱟᱸᱜᱮ ᱢᱮᱱᱟᱜ ᱠᱚᱣᱟ, ᱟᱨ ᱡᱷᱟᱲᱠᱷᱚᱸᱰ ᱨᱮᱢᱟ ᱥᱟᱱᱛᱟᱞ ᱡᱟᱹᱛᱤ ᱠᱷᱚᱱ ᱰᱷᱮᱨ, ᱟᱹᱫᱤᱵᱟᱹᱥᱤ ᱦᱚᱸ ᱰᱷᱮᱨ, ᱞᱮᱠᱤᱱ ᱪᱟᱯᱚ ᱡᱩᱲᱩ ᱨᱮᱜᱮ ᱢᱮᱱᱟᱜ ᱠᱚᱣᱟ᱾ ᱠᱟᱨᱚᱱ ᱟᱵᱚᱨᱮᱱ ᱦᱚᱲᱟᱜ ᱱᱤᱛ ᱦᱟᱹᱵᱤᱡ ᱡᱩᱢᱤᱫᱚᱜ ᱨᱮᱭᱟᱜ ᱠᱚᱱᱥᱮᱯᱴ ᱠᱞᱟᱨᱤᱴᱤ ᱵᱟᱹᱱᱩᱜᱼᱟ᱾ ᱚᱫᱷᱤᱠᱟᱨ ᱢᱟᱱᱮ ᱪᱮᱫ, ᱥᱚᱢᱟᱡᱽ ᱢᱟᱱᱮ ᱪᱮᱫ, ᱱᱤᱛ ᱦᱟᱹᱵᱤᱡ ᱵᱟᱝ ᱵᱟᱰᱟᱭ ᱟᱠᱟᱱᱟ, ᱵᱟᱝ ᱵᱤᱪᱟᱹᱨ ᱟᱠᱟᱱᱟ᱾ ᱟᱨ ᱥᱚᱢᱟᱡᱽ ᱥᱩᱫᱷᱟᱹᱨ ᱢᱟᱱᱮ ᱪᱮᱫ, ᱵᱮᱥᱟᱜ ᱵᱟᱹᱲᱤᱡᱟᱜ, ᱚᱱᱟ ᱦᱚᱸ ᱵᱟᱝ ᱵᱤᱪᱟᱹᱨ ᱟᱠᱟᱱᱟ᱾ ᱤᱱᱟᱹᱠᱷᱟᱱ ᱥᱟᱞᱠᱷᱟᱱ ᱢᱩᱨᱢᱩ ᱟᱨ ᱥᱮᱸᱜᱮᱞ ᱚᱵᱷᱤᱭᱟᱱᱮ ᱨᱚᱲ ᱜᱩᱡᱩᱜ ᱠᱟᱱᱟ, ᱟᱨ ᱱᱚᱜᱼᱚᱭ ᱥᱟᱜᱟᱲ ᱠᱚᱯᱮ ᱟᱥᱮᱱᱮᱜᱼᱟ, ᱟᱹᱰᱤ ᱵᱮᱥ ᱯᱮ ᱠᱟᱹᱢᱤ ᱠᱟᱱᱟ᱾ ᱞᱮᱠᱤᱱ ᱱᱚᱣᱟ ᱨᱮ ᱟᱵᱚᱨᱮᱱ ᱦᱚᱲ ᱠᱚᱣᱟᱜ ᱫᱚ ᱪᱤᱱᱛᱟᱹ ᱵᱷᱟᱵᱽᱱᱟ ᱵᱚᱛᱚᱨ ᱰᱷᱮᱨ ᱵᱟᱹᱱᱩᱜᱼᱟ᱾ ᱞᱮᱠᱤᱱ ᱟᱵᱚ ᱴᱷᱮᱱ ᱟᱨ ᱫᱚᱥᱟᱨ ᱩᱯᱟᱹᱭ ᱱᱤᱛ ᱵᱟᱹᱱᱩᱜᱼᱟ᱾ ᱱᱚᱣᱟ ᱠᱚ ᱢᱟᱫᱽᱫᱷᱚᱢ ᱛᱮᱜᱮ ᱟᱵᱚ ᱞᱟᱦᱟᱜ ᱦᱩᱭᱩᱜᱼᱟ᱾ ᱟᱨ ᱠᱟᱹᱥᱤᱨᱟᱢᱟᱜ ᱡᱩᱫᱤ ᱟᱵᱚ ᱢᱚᱰᱮᱞ ᱵᱚ ᱧᱮᱞᱟ, ᱤᱱᱟᱹᱠᱷᱟᱱ ᱤᱧ ᱱᱚᱝᱠᱟᱧ ᱧᱮᱞᱮᱜᱼᱟ, ᱚᱱᱟ ᱢᱚᱰᱮᱞ ᱨᱮ ᱡᱟᱦᱟᱸ ᱵᱟᱢᱥᱮᱯ ᱮᱢᱯᱞᱚᱭᱤᱡ ᱟᱨ ᱚᱯᱷᱤᱥᱟᱨᱥ ᱠᱚᱣᱟᱜ ᱵᱷᱩᱢᱤᱠᱟ, ᱡᱟᱦᱟᱸᱛᱮ ᱟᱨᱛᱷᱤᱠ ᱟᱨ ᱢᱟᱱᱥᱤᱠ ᱥᱚᱦᱭᱳᱜᱽ, ᱱᱚᱜᱼᱚ ᱱᱚᱣᱟᱛᱮ ᱥᱚᱢᱟᱡᱽ ᱨᱮ ᱯᱚᱨᱤᱵᱚᱨᱛᱚᱱ ᱦᱮᱡ ᱮᱱᱟ᱾ ᱟᱨ ᱫᱟᱞᱤᱛ ᱥᱚᱢᱟᱡᱽ ᱨᱮᱭᱟᱜ ᱯᱚᱞᱤᱴᱤᱠᱟᱞᱟᱭᱡᱮᱥᱚᱱ, ᱦᱩᱭ ᱫᱟᱲᱮᱭᱟᱜᱼᱟ᱾ ᱟᱫᱚ ᱡᱟᱦᱟᱸ ᱠᱟᱹᱢᱤ ᱰᱟᱠᱛᱟᱨ ᱵᱷᱤᱢᱨᱟᱣ ᱟᱢᱵᱮᱫᱠᱟᱨ ᱦᱚᱸ ᱵᱟᱭ ᱫᱟᱲᱮᱭᱟᱜ ᱛᱟᱦᱮᱸᱫ, ᱚᱱᱟ ᱠᱟᱹᱢᱤ ᱠᱟᱱᱥᱤᱨᱟᱢᱮ ᱫᱟᱲᱮᱭᱟᱜᱼᱟ᱾ ᱵᱷᱤᱢᱨᱟᱣ ᱟᱢᱵᱮᱫᱠᱟᱨ ᱫᱚ ᱥᱚᱝᱵᱤᱫᱷᱟᱱᱮ ᱮᱢᱟᱫ ᱠᱚᱣᱟ, ᱠᱟᱛᱷᱟᱭ ᱞᱟᱹᱭᱟᱫ ᱠᱚᱣᱟ, ᱨᱟᱥᱛᱟᱭ ᱞᱟᱹᱭᱟᱫ ᱠᱚᱣᱟ, ᱞᱮᱠᱤᱱ ᱢᱤᱫᱴᱟᱝ ᱫᱟᱞᱤᱛ ᱥᱮᱱᱴᱟᱨᱰ ᱯᱚᱞᱤᱴᱤᱠᱟᱞ ᱯᱟᱣᱟᱨ ᱵᱮᱱᱟᱣ ᱨᱟᱠᱟᱵ ᱨᱮᱭᱟᱜ ᱠᱟᱹᱢᱤ ᱫᱚ ᱱᱩᱭ ᱠᱟᱱᱥᱤᱨᱟᱢᱮ ᱵᱮᱱᱟᱣ ᱠᱮᱜᱼᱟ ᱵᱚᱦᱩᱡᱚᱱ ᱥᱚᱢᱟᱡᱽ ᱯᱟᱨᱴᱤ ᱧᱩᱛᱩᱢ ᱛᱮ᱾ ᱞᱮᱠᱤᱱ ᱱᱤᱛ ᱫᱚ ᱱᱩᱭ ᱢᱟᱭᱟᱵᱚᱛᱤ ᱦᱩᱱᱟᱹᱝ ᱥᱟᱹᱦᱤ ᱨᱟᱥᱛᱟ ᱨᱮ ᱛᱟᱲᱟᱢ ᱞᱮᱠᱷᱟᱱᱮ ᱱᱩᱭ ᱵᱷᱟᱨᱚᱛ ᱢᱚᱱᱛᱨᱤ ᱵᱮᱱᱟᱣ ᱠᱚᱜᱼᱟᱭ᱾ ᱟᱫᱚ ᱱᱤᱛ ᱫᱚ ᱱᱤᱭᱟᱹ ᱫᱷᱟᱣ ᱡᱟᱦᱟᱸ ᱞᱮᱠᱟ ᱥᱟᱨᱵᱷᱮ ᱠᱚ ᱧᱮᱞᱚᱜ ᱠᱟᱱᱟ, ᱩᱛᱛᱚᱨ ᱯᱨᱚᱫᱮᱥ ᱨᱮ 2022 ᱨᱮᱱᱟᱜ ᱵᱷᱳᱴ ᱦᱩᱭᱩᱜᱼᱟ, ᱱᱩᱭᱟᱜ ᱯᱚᱡᱤᱥᱚᱱ ᱫᱚ ᱯᱩᱨᱟᱹ ᱰᱟᱢᱟᱰᱩᱞ ᱜᱮᱭᱟ᱾ ᱟᱨ ᱚᱱᱟ ᱨᱮᱭᱟᱜ ᱠᱟᱨᱚᱱ ᱫᱚ ᱯᱩᱱ ᱫᱷᱟᱣ ᱢᱤᱫ ᱦᱚᱲ CM ᱨᱮᱭᱟᱜ ᱪᱟᱱᱥ ᱮ ᱧᱟᱢᱟ, ᱟᱨ ᱮᱱ ᱨᱮᱦᱚᱸ ᱠᱮᱣᱚᱞ ᱴᱟᱠᱟ ᱯᱩᱭᱥᱟᱹ ᱟᱨᱡᱟᱣ ᱪᱮ ᱠᱟᱨᱟᱯᱥᱚᱱ ᱥᱮᱫ ᱜᱮ ᱛᱟᱲᱟᱢᱟᱭ᱾ ᱤᱱᱟᱹᱠᱷᱟᱱ ᱢᱟ ᱠᱟᱹᱡ ᱠᱟᱹᱡ ᱛᱮ ᱟᱡᱟᱜ ᱡᱟᱦᱟᱸ ᱯᱨᱚᱛᱤᱥᱴᱷᱟ ᱢᱮᱱᱟᱜᱼᱟ, ᱚᱱᱟ ᱰᱟᱣᱩᱱᱚᱜᱼᱟ᱾ ᱞᱮᱠᱤᱱ ᱟᱵᱚ ᱴᱷᱮᱱ ᱫᱚ ᱟᱥᱪᱚᱨᱡᱚ ᱢᱮᱱᱟᱜᱼᱟ, ᱜᱩᱨᱩᱡᱤ ᱡᱷᱟᱲᱠᱷᱚᱸᱰ ᱮ ᱟᱹᱠᱷᱨᱤᱧᱮᱫ ᱨᱮᱦᱚᱸ ᱯᱨᱚᱛᱤᱥᱴᱷᱟ ᱵᱟᱭ ᱰᱟᱣᱩᱱᱚᱜ ᱠᱟᱱᱟ᱾ ᱟᱨ JMM ᱥᱚᱨᱠᱟᱨ ᱟᱵᱚᱣᱟᱜ ᱵᱷᱟᱥᱟ ᱵᱟᱭ ᱞᱟᱹᱜᱩᱭᱮᱫ ᱨᱮᱦᱚᱸ, ᱫᱷᱚᱨᱚᱢ ᱵᱟᱭ ᱞᱟᱹᱜᱩᱭᱮᱫ ᱨᱮᱦᱚᱸ, ᱵᱤᱨ ᱵᱟᱱᱴᱟ ᱨᱤᱱ ᱵᱚᱝᱥᱚᱡᱽ ᱠᱚ ᱜᱚᱡ ᱦᱚᱪᱚᱜ ᱠᱟᱱ ᱨᱮᱦᱚᱸ ᱴᱷᱤᱠ ᱜᱮᱭᱟ᱾ ᱟᱫᱚ ᱱᱚᱣᱟ ᱠᱚ ᱛᱷᱚᱲᱟ ᱟᱵᱚ ᱵᱤᱪᱟᱹᱨ ᱦᱩᱭᱩᱜᱼᱟ, ᱟᱨ ᱥᱮᱸᱜᱮᱞ ᱨᱮᱫᱚ ᱟᱯᱮ ᱥᱟᱸᱜᱮ ᱱᱚᱣᱟ ᱠᱚᱯᱮ ᱵᱤᱪᱟᱹᱨ ᱫᱟᱲᱮᱭᱟᱜ ᱠᱟᱱᱟ, ᱟᱨ ᱟᱵᱚ ᱚᱱᱟ ᱦᱤᱥᱟᱹᱵ ᱛᱮᱜᱮ ᱵᱚ ᱛᱟᱲᱟᱢᱮᱫᱟ᱾ ᱴᱷᱤᱠ ᱜᱮᱭᱟ, ᱢᱟ ᱱᱚᱣᱟ ᱠᱟᱛᱷᱟ ᱠᱚ ᱟᱯᱮ ᱥᱟᱢᱟᱝ ᱨᱮ ᱛᱮᱦᱮᱧ ᱫᱚᱦᱚ ᱠᱮᱜᱼᱟ, ᱟᱯᱮᱭᱟᱜ ᱵᱤᱪᱟᱹᱨ ᱞᱟᱹᱜᱤᱫ, ᱯᱷᱩᱰ ᱯᱷᱚᱨ ᱛᱷᱚᱴ᱾ ᱟᱫᱚ ᱱᱚᱣᱟ ᱪᱮᱛᱟᱱ ᱨᱮ ᱡᱟᱦᱟᱱᱟᱜ ᱠᱚ ᱟᱯᱮᱭᱟᱜ ᱠᱩᱞᱤ ᱨᱮᱭᱟᱜ, ᱨᱚᱲ ᱨᱮᱭᱟᱜ, ᱨᱤᱭᱮᱠᱥᱚᱱ, ᱯᱨᱚᱛᱤᱠᱨᱤᱭᱟ, ᱥᱩᱡᱷᱟᱣ, ᱥᱟᱡᱮᱥᱚᱱ ᱟᱸᱡᱚᱢᱟᱵᱚ᱾ ᱥᱟᱨ ᱫᱚ ᱜᱚᱢᱠᱮ, ᱦᱳᱣᱟᱴᱥᱮᱯ ᱨᱮ ᱢᱤᱫᱴᱟᱝ ᱠᱷᱚᱵᱚᱨ ᱠᱚ ᱯᱳᱥᱴ ᱠᱟᱫᱟ, ᱧᱮᱞᱮᱫ ᱠᱚᱣᱟ ᱡᱮ ᱵᱷᱟᱥᱟ ᱡᱤᱛᱠᱟᱹᱨ ᱢᱟᱦᱟ ᱨᱮ ᱚᱠᱚᱭ ᱠᱚᱣᱟᱜ ᱮᱱᱮᱢ ᱢᱮᱱᱟᱜᱼᱟ, ᱚᱱᱟᱨᱮ ᱩᱱᱠᱩ ᱠᱚ ᱚᱞ ᱠᱟᱜᱼᱟ ᱡᱮ ᱮᱥᱮᱠᱟ 1 ᱱᱚᱢᱵᱚᱨ ᱨᱮ, 2 ᱱᱚᱢᱵᱚᱨ ᱨᱮᱫᱚ ᱵᱟᱢᱯᱷᱨᱚᱱᱴ ᱥᱚᱨᱠᱟᱨ ᱨᱮᱱ MP, MLA ᱠᱚ, ᱟᱨ ᱛᱮᱥᱟᱨ ᱫᱚ ᱵᱷᱟᱥᱟ ᱢᱳᱨᱪᱟ᱾ ᱦᱚᱸᱜᱼᱚ ᱱᱚᱝᱠᱟ ᱠᱟᱛᱮ ᱠᱚ ᱚᱞ ᱠᱩᱞ ᱟᱠᱟᱜᱼᱟ᱾ ᱟᱫᱚ ᱱᱚᱣᱟ ᱠᱚᱜᱮ ᱨᱤᱯᱳᱨᱴ ᱞᱮᱠᱟᱛᱤᱧ ᱞᱟᱹᱭ ᱠᱮᱫᱟ᱾ ᱢᱟ ᱥᱟᱱᱟᱢ ᱠᱚᱜᱮ ᱫᱚᱦᱲᱟ ᱛᱮ ᱡᱚᱦᱟᱨ᱾ ᱚᱱᱚᱱᱛᱚ ᱠᱩᱢᱟᱨ ᱦᱟᱸᱥᱫᱟ, ᱟᱹᱰᱤ ᱡᱚᱦᱟᱨ᱾ ᱟᱫᱚ ᱚᱠᱚᱭ ᱚᱞ ᱠᱟᱛᱮ ᱠᱩᱞ ᱟᱠᱟᱫ ᱱᱚᱝᱠᱟ ᱫᱚ? ᱩᱱᱠᱩ ᱫᱚ ᱱᱚᱣᱟ ᱢᱤᱫᱴᱟᱝ ᱜᱨᱩᱯ ᱢᱮᱱᱟᱜ ᱛᱟᱠᱚᱣᱟ, ᱚᱠᱚᱭ ᱠᱚ ᱚᱞ ᱠᱚ ᱞᱮᱠᱟ ᱚᱱᱟ ᱫᱚ ᱵᱟᱠᱚ ᱯᱳᱥᱴ ᱠᱟᱫᱟ, ᱢᱤᱫᱴᱟᱝ ᱤᱭᱟᱹ ᱞᱮᱠᱟ ᱠᱟᱛᱮ, ᱪᱷᱚᱵᱤ ᱞᱮᱠᱟ ᱠᱟᱛᱮ ᱠᱚ ᱚᱞ ᱠᱟᱛᱮ ᱠᱚ ᱠᱩᱞ ᱟᱠᱟᱫᱟ᱾ ᱟᱪᱪᱷᱟ, ᱴᱷᱤᱠ ᱜᱮᱭᱟ᱾ ᱩᱱᱠᱩ ᱫᱚ ᱡᱟᱦᱟᱱᱟᱜ ᱯᱨᱚᱢᱟᱱ ᱛᱟᱦᱮᱱ ᱠᱷᱟᱱ ᱦᱩᱱᱟᱹᱝ ᱚᱱᱟ ᱠᱚᱠᱚ ᱞᱟᱹᱭᱟ, ᱵᱟᱠᱷᱟᱱ ᱟᱠᱚᱣᱟᱜ ᱧᱩᱛᱩᱢ ᱠᱚ᱾ ᱟᱨ ᱩᱱᱠᱩ ᱦᱚᱸ ᱦᱩᱱᱟᱹᱝ 22 ᱰᱤᱥᱮᱢᱵᱚᱨ ᱫᱚ ᱯᱟᱹᱨᱥᱤ ᱡᱤᱛᱠᱟᱹᱨ ᱢᱟᱦᱟ ᱠᱚ ᱢᱟᱱᱟᱣ ᱠᱮᱭᱟ ᱛᱚ ᱦᱩᱱᱟᱹᱝ᱾ ᱟᱠᱚ ᱜᱮ 1 ᱱᱚᱢᱵᱚᱨ, 2 ᱱᱚᱢᱵᱚᱨ ᱠᱟᱱᱟ ᱠᱚ, ᱟᱫᱚ ᱪᱮᱫᱟᱜ ᱵᱟᱠᱚ ᱢᱟᱱᱟᱣᱮᱫ? ᱚᱱᱟᱨᱮ ᱚᱞ ᱨᱩᱣᱟᱹᱲ ᱟᱠᱚ ᱯᱮ, ᱟᱯᱮ ᱠᱟᱱᱟ ᱯᱮ 1 ᱱᱚᱢᱵᱚᱨ, 2 ᱱᱚᱢᱵᱚᱨ, ᱟᱹᱰᱤ ᱵᱮᱥ᱾ ᱟᱫᱚ 22 ᱰᱤᱥᱮᱢᱵᱚᱨ ᱫᱚ ᱯᱟᱹᱨᱥᱤ ᱡᱤᱛᱠᱟᱹᱨ ᱢᱟᱦᱟ ᱪᱮᱫᱟᱜ ᱵᱟᱯᱮ ᱢᱟᱱᱟᱣᱮᱫᱼᱟ? ᱯᱟᱪᱷᱮ ᱯᱮ ᱞᱟᱡᱟᱜ ᱠᱟᱱᱟ᱾ ᱟᱪᱪᱷᱟ᱾ ᱡᱟᱦᱟᱱᱟᱜ ᱚᱞ ᱨᱩᱣᱟᱹᱲ ᱫᱚᱨᱠᱟᱨ ᱥᱮ, ᱛᱚᱵᱮ ᱛᱚᱠᱚ ᱵᱩᱡᱷᱟᱹᱣᱟ, ᱠᱚ ᱥᱟᱵ ᱠᱮᱫ ᱠᱚᱣᱟ ᱠᱩᱢᱵᱽᱲᱩ᱾ ᱟᱫᱚ ᱡᱮ ᱵᱟᱢᱥᱮᱯ, ᱢᱟᱱᱮ ᱫᱚᱞᱤᱛ ᱪᱟᱹᱠᱨᱤᱭᱟᱹ ᱠᱚ, ᱩᱱᱠᱩᱣᱟᱜ ᱵᱷᱩᱢᱤᱠᱟ ᱟᱹᱰᱤ ᱱᱤᱨᱱᱟᱭᱚᱠ ᱵᱷᱩᱢᱤᱠᱟ, ᱫᱚᱞᱤᱛ ᱥᱚᱢᱟᱡᱽ ᱯᱚᱞᱤᱴᱤᱠᱟᱞᱟᱭᱤᱡ ᱨᱮ ᱩᱱᱠᱩ ᱠᱚ ᱜᱚᱲᱚ ᱠᱮᱜᱼᱟ᱾ ᱴᱟᱠᱟ ᱯᱩᱭᱥᱟᱹ ᱛᱮᱦᱚᱸ ᱟᱨ ᱢᱟᱱᱥᱤᱠ ᱨᱩᱯ ᱛᱮ ᱟᱠᱚᱨᱤᱱ ᱦᱚᱲ ᱠᱚ ᱵᱩᱡᱷᱟᱹᱣ ᱠᱮᱫ ᱠᱚᱣᱟ᱾ ᱨᱮᱸᱜᱮᱡ ᱜᱮ ᱨᱮᱦᱚᱸ ᱵᱚ, ᱛᱟᱭᱚᱢ ᱟᱠᱟᱱ ᱨᱮᱦᱚᱸ ᱵᱚ, ᱡᱩᱫᱤ ᱵᱷᱳᱴ ᱵᱟᱵᱚ ᱟᱹᱠᱷᱨᱤᱧᱟ, ᱟᱵᱚᱣᱟᱜ ᱵᱷᱳᱴ ᱛᱮ ᱟᱵᱚᱭᱤᱡ ᱦᱟᱹᱛᱤ ᱵᱚ ᱞᱟᱦᱟᱭᱮᱭᱟ, ᱤᱱᱟᱹᱠᱷᱟᱱ ᱱᱚᱰᱮ ᱠᱷᱚᱡ ᱜᱮ ᱟᱹᱰᱤ ᱢᱟᱨᱟᱝ ᱯᱚᱨᱤᱵᱚᱨᱛᱚᱱ ᱦᱤᱡᱩᱜᱼᱟ᱾ ᱟᱨ ᱚᱱᱟ ᱨᱮᱠᱚ ᱜᱚᱲᱚ ᱠᱮᱜᱼᱟ ᱩᱱᱠᱩ ᱨᱮᱸᱜᱮᱡ ᱦᱚᱲ, ᱵᱟᱝ ᱚᱞ ᱯᱟᱲᱦᱟᱣ ᱟᱠᱟᱱ ᱦᱚᱲ᱾ ᱞᱮᱠᱤᱱ ᱪᱮᱫᱟᱜ ᱠᱚ ᱜᱚᱲᱚ ᱠᱮᱜᱼᱟ? ᱟᱠᱚᱣᱟᱜ ᱥᱚᱢᱟᱡᱽ ᱨᱮᱱ ᱩᱱᱠᱩ ᱚᱞ ᱯᱟᱲᱦᱟᱣ ᱦᱚᱲ ᱱᱚᱣᱟ ᱨᱚᱲ ᱠᱚ ᱮᱦᱚᱵ ᱠᱮᱜᱼᱟ ᱛᱚ᱾ ᱟᱨ ᱪᱮᱛᱟᱱ ᱪᱮᱛᱟᱱ ᱫᱚ ᱵᱟᱠᱚ ᱨᱚᱲ ᱠᱮᱜᱼᱟ, ᱩᱱᱠᱩ ᱠᱚ ᱵᱩᱡᱷᱟᱹᱣ ᱠᱮᱜᱼᱟ ᱱᱚᱣᱟ ᱠᱟᱱᱟ ᱟᱥᱞᱤ ᱡᱟᱭᱜᱟ᱾ ᱟᱨ ᱟᱹᱰᱤ ᱥᱟᱞ ᱫᱚ ᱵᱟᱝ ᱜᱮ, ᱡᱮᱭᱥᱮ ᱠᱟᱱᱥᱤᱨᱟᱢ 1973 ᱨᱮ ᱵᱟᱢᱥᱮᱯ ᱮ ᱵᱮᱱᱟᱣ ᱠᱮᱜᱼᱟ, 1984 ᱨᱮ ᱵᱟᱦᱩᱡᱚᱱ ᱥᱚᱢᱟᱡᱽ ᱯᱟᱨᱴᱤ ᱵᱮᱱᱟᱣ ᱠᱮᱜᱼᱟ, ᱟᱨ 84 ᱠᱷᱚᱡ 10 ᱥᱟᱞ ᱵᱟᱫ ᱜᱮ ᱢᱩᱠᱷᱭᱚᱢᱚᱱᱛᱨᱤ ᱵᱮᱱᱟᱣ ᱮᱱᱟ ᱢᱟᱭᱟᱵᱚᱛᱤ᱾ 10-12 ᱥᱟᱞ, ᱟᱨ ᱤᱱᱟᱹ ᱛᱟᱭᱚᱢ ᱞᱟᱜᱟᱛᱟᱨ ᱯᱩᱱ ᱫᱷᱟᱣ ᱮ ᱵᱮᱱᱟᱣ ᱮᱱᱟ᱾ ᱛᱚ ᱱᱚᱣᱟ ᱪᱮᱫ ᱞᱮᱠᱟᱨᱮ ᱥᱚᱢᱵᱷᱚᱵ ᱮᱱᱟ? ᱡᱮ ᱱᱚᱜᱼᱚᱭ ᱡᱮ ᱫᱟᱞᱤᱛ ᱥᱚᱢᱟᱡᱽ ᱨᱮᱱ ᱪᱟᱹᱠᱨᱤᱡᱤᱵᱤ, ᱚᱞᱚᱜ ᱯᱟᱲᱦᱟᱜ, ᱵᱩᱫᱽᱫᱷᱤᱡᱤᱵᱤ, ᱚᱯᱷᱤᱥᱟᱨ ᱠᱚ, ᱰᱟᱠᱛᱟᱨ, ᱤᱧᱡᱤᱱᱤᱭᱟᱨ, ᱚᱯᱷᱤᱥᱟᱨ, ᱯᱨᱚᱯᱷᱮᱥᱟᱨ, ᱩᱱᱠᱩ ᱱᱚᱣᱟ ᱠᱚ ᱵᱟᱰᱟᱭ ᱧᱟᱢ ᱠᱮᱜᱼᱟ, ᱥᱟᱹᱨᱤᱜᱮ ᱟᱵᱚ ᱫᱚ ᱡᱩᱜᱽ ᱡᱩᱜᱽ ᱠᱷᱚᱡ ᱠᱚ ᱚᱛᱟ ᱟᱠᱟᱫ ᱵᱚᱣᱟ᱾ ᱨᱟᱡᱽᱱᱤᱛᱤ ᱢᱤᱫᱴᱟᱝ ᱦᱚᱨ ᱠᱟᱱᱟ, ᱯᱟᱣᱟᱨ ᱨᱮᱵᱚ ᱦᱮᱡ ᱞᱮᱱᱠᱷᱟᱱ ᱟᱵᱚ ᱱᱮᱭᱟᱭ ᱵᱚ ᱦᱟᱛᱟᱣ ᱫᱟᱲᱮᱭᱟᱜᱼᱟ᱾ ᱟᱫᱚ ᱟᱵᱚᱣᱟᱜ ᱥᱚᱢᱟᱡᱽ ᱨᱮᱢᱟ ᱱᱤᱛ ᱥᱮᱸᱜᱮᱞ ᱥᱚᱢᱟᱡᱽ ᱵᱚ ᱢᱮᱱᱮᱜᱼᱟ, ᱴᱷᱤᱠ ᱜᱮᱭᱟ, ᱱᱚᱣᱟ ᱫᱚ ᱟᱵᱚ ᱥᱮᱫ ᱠᱷᱚᱡ ᱮᱠᱫᱚᱢ ᱞᱟᱹᱠᱛᱤ ᱠᱟᱹᱢᱤ ᱠᱟᱱᱟ, ᱩᱯᱟᱹᱭ ᱵᱟᱹᱱᱩᱜ᱾ ᱞᱮᱠᱤᱱ ᱛᱟᱞᱟᱨᱮ ᱱᱚᱜᱼᱚᱭ ᱟᱵᱚᱨᱮᱱ ᱦᱚᱸ ᱪᱟᱹᱠᱨᱤᱡᱤᱵᱤ ᱥᱟᱸᱜᱮ ᱢᱮᱱᱟᱜ ᱠᱚᱣᱟ, ᱱᱩᱠᱩ ᱫᱚ ᱪᱮᱫ ᱫᱷᱚᱨᱚᱢ ᱵᱟᱠᱚ ᱞᱟᱹᱠᱛᱤᱭᱟᱜ ᱠᱟᱱᱟ, ᱪᱮ ᱵᱷᱟᱥᱟ ᱵᱟᱠᱚ ᱞᱟᱹᱠᱛᱤᱭᱟᱜ ᱠᱟᱱᱟ, ᱪᱮ ᱤᱡᱽᱡᱚᱛ ᱵᱟᱠᱚ ᱞᱟᱹᱠᱛᱤᱭᱟᱜ ᱠᱟᱱᱟ, ᱪᱮ ᱥᱚᱢᱟᱡᱽ ᱵᱟᱠᱚ ᱞᱟᱹᱠᱛᱤᱭᱟᱜ ᱠᱟᱱᱟ, ᱪᱮ ᱱᱩᱠᱩ ᱫᱚ ᱪᱟᱹᱠᱨᱤᱡᱤᱵᱤ ᱥᱚᱢᱟᱡᱽ ᱵᱮᱱᱟᱣ ᱮᱱᱟ ᱵᱷᱮᱜᱟᱨ ᱜᱮ? ᱟᱫᱚ ᱱᱚᱜᱼᱚ ᱱᱚᱰᱮ ᱦᱚᱸ ᱦᱤᱴ ᱵᱚᱦᱩᱛ ᱡᱚᱨᱩᱨᱤ ᱜᱮᱭᱟ᱾ ᱡᱮᱛᱮ ᱦᱚᱲ ᱫᱚ ᱵᱟᱵᱚ ᱥᱚᱡᱷᱮ ᱫᱟᱲᱮᱭᱟᱠᱚᱣᱟ᱾ ᱤᱧ ᱢᱤᱫ ᱫᱤᱱᱤᱧ ᱞᱟᱹᱭᱟᱫ ᱯᱮ, ᱡᱟᱦᱟᱸ ᱱᱚᱨᱮᱱᱫᱨᱚ ᱦᱮᱢᱵᱨᱚᱢ ᱱᱤᱛᱮ ᱞᱟᱹᱭ ᱠᱮᱜᱼᱟ, ᱡᱮ ᱠᱤᱪᱷᱤ ᱜᱟᱱ ᱞᱤᱰᱤᱝ ᱵᱮᱠᱛᱤᱛᱛᱚ ᱨᱮᱱ ᱦᱚᱲ ᱫᱚ ᱱᱚᱣᱟ ᱨᱮ ᱟᱵᱚ ᱡᱟᱦᱟᱸ ᱞᱮᱠᱟ ᱛᱮᱜᱮ ᱥᱟᱢᱟᱝ ᱞᱮᱱᱠᱷᱟᱱ ᱢᱮᱥᱮᱡᱽ ᱴᱷᱤᱠ ᱥᱮᱱᱚᱜᱼᱟ᱾ ᱟᱨ ᱵᱟᱝᱠᱷᱟᱱ 20 ᱥᱟᱞ ᱨᱮᱭᱟᱜ ᱢᱤᱫᱴᱟᱝ ᱯᱤᱠᱪᱟᱨ ᱤᱧ ᱫᱮᱠᱷᱟᱣᱟᱫ ᱯᱮᱭᱟ᱾ 15 ᱱᱚᱵᱷᱮᱢᱵᱚᱨ 2002 ᱥᱟᱞ ᱨᱮ ᱡᱟᱦᱟᱸ ᱯᱟᱢᱯᱞᱮᱴ ᱪᱷᱟᱯᱟ ᱞᱮᱱᱟ, ᱚᱱᱟ ᱨᱮᱭᱟᱜ ᱵᱤᱥᱚᱭ ᱠᱚ ᱪᱮᱛᱟᱱ ᱨᱮ ᱛᱩᱞᱚᱱᱟ, ᱥᱤᱵᱩ ᱥᱚᱨᱮᱱ ᱵᱷᱟᱨᱥᱮᱥ ᱥᱟᱞᱠᱷᱟᱱ ᱢᱩᱨᱢᱩ᱾ ᱟᱨ ᱡᱟᱦᱟᱸ ᱨᱮ ᱡᱤᱱᱤᱥ ᱢᱮᱱᱟᱜᱼᱟ, ᱚᱸᱰᱮ ᱜᱮ ᱢᱮᱱᱟᱜᱼᱟ JMM ᱥᱮᱫ ᱠᱷᱚᱱ᱾ ᱟᱨ ᱱᱚᱜᱼᱚᱭ ᱡᱮ ᱟᱥᱮᱠᱟ ᱱᱚᱢᱵᱚᱨ 1, CPM number 2, ᱵᱷᱟᱥᱟ ᱢᱳᱨᱪᱟ ᱱᱚᱢᱵᱚᱨ 3, ᱟᱫᱚ ᱟᱥᱮᱠᱟ ᱨᱮᱱ ᱜᱮᱛᱚ ᱚᱞ ᱠᱟᱛᱮ ᱠᱚ ᱮᱢ ᱟᱠᱟᱜᱼᱟ ᱡᱮ ᱥᱟᱞᱠᱷᱟᱱ ᱢᱩᱨᱢᱩ ᱟᱱᱰᱟᱨ ᱨᱮᱜᱮ ᱟᱞᱮ ᱞᱮ ᱠᱟᱹᱢᱤ ᱠᱟᱱᱟ᱾ ᱟᱵᱚ ᱴᱷᱮᱱ ᱪᱤᱴᱷᱤ ᱢᱮᱱᱟᱜᱼᱟ ᱫᱩᱠᱷᱤᱨᱟᱢ ᱦᱟᱸᱥᱫᱟᱜᱟᱜ᱾ ᱟᱨ CPM ᱫᱚ ᱩᱱᱤᱭᱟᱜ ᱫᱚ ᱪᱮᱫ ᱦᱚᱸ ᱵᱷᱩᱢᱤᱠᱟ ᱵᱟᱹᱱᱩᱜᱼᱟ᱾ ᱢᱤᱫᱴᱟᱝ ᱵᱷᱩᱢᱤᱠᱟ ᱪᱮ ᱱᱩᱭ ᱪᱤᱞᱤ ᱟᱪᱟᱨᱡᱚ MP ᱛᱟᱦᱮᱸ ᱠᱟᱱᱟᱭ, ᱩᱱᱤ ᱞᱳᱠᱥᱚᱵᱷᱟ ᱨᱮ ᱯᱨᱤᱭᱚᱨᱚᱧᱡᱚᱱ ᱫᱟᱥ ᱢᱩᱱᱥᱤ ᱥᱚᱝᱥᱳᱫᱷᱚᱱ ᱯᱨᱚᱥᱛᱟᱵ ᱮ ᱟᱹᱜᱩ ᱠᱟᱫ ᱠᱷᱟᱱ ᱟᱡ ᱦᱚᱸᱭ ᱮᱢ ᱠᱟᱫᱟ᱾ ᱛᱚ ᱚᱱᱟ ᱯᱨᱚᱥᱛᱟᱵ ᱮ ᱮᱢ ᱠᱮᱜᱼᱟ, ᱚᱱᱟ ᱫᱚ ᱥᱟᱨᱦᱟᱣ ᱠᱟᱛᱷᱟ, ᱞᱮᱠᱤᱱ ᱚᱱᱟ ᱯᱨᱚᱥᱛᱟᱵ ᱛᱮᱢᱟ CPM ᱴᱷᱮᱱ ᱩᱱᱟᱹᱜ MP ᱵᱟᱠᱚ ᱛᱟᱦᱮᱸ ᱠᱟᱱᱟ ᱪᱮ 2/3 ᱢᱮᱡᱚᱨᱤᱴᱤ ᱠᱚ ᱵᱮᱱᱟᱣ ᱫᱟᱲᱮᱭᱟᱜᱼᱟ᱾ ᱚᱱᱟ ᱫᱚ ᱠᱚᱝᱜᱨᱮᱥ ᱫᱣᱟᱨᱟ ᱜᱮ ᱦᱩᱭ ᱫᱟᱲᱮᱭᱟᱜᱼᱟ᱾ ᱟᱫᱚ ᱡᱟᱭᱦᱳᱠ, ᱱᱚᱣᱟ ᱠᱚᱫᱚ ᱯᱷᱮᱠᱴ ᱫᱚ ᱵᱟᱝ ᱠᱟᱱᱟ᱾ ᱯᱷᱮᱠᱴ ᱫᱚ ᱟᱵᱚ ᱴᱷᱮᱱ ᱢᱮᱱᱟᱜᱼᱟ ᱡᱮ ᱥᱟᱱᱛᱟᱞᱤ ᱵᱷᱟᱥᱟ ᱢᱳᱨᱪᱟ ᱟᱹᱭᱩᱨ ᱛᱮ ᱥᱟᱞᱠᱷᱟᱱ ᱢᱩᱨᱢᱩᱣᱟᱜ ᱞᱤᱰᱟᱨᱥᱤᱯ ᱨᱮ ᱱᱚᱣᱟ ᱠᱚ ᱦᱩᱭ ᱟᱠᱟᱱᱟ᱾ ᱟᱨ ᱟᱹᱠᱷᱤᱨ ᱨᱮᱫᱚ ᱟᱥᱮᱠᱟ ᱫᱚᱠᱚ ᱧᱤᱨ ᱮᱱᱟ᱾ 2003 ᱥᱟᱞ ᱨᱮᱫᱚ ᱩᱱᱠᱩ ᱫᱚᱠᱚ ᱟᱛᱚᱢ ᱮᱱᱟ᱾ CPM ᱥᱟᱞᱟᱜ ᱠᱚ ᱦᱟᱹᱵᱩᱫ ᱞᱮᱱ ᱠᱟᱨᱚᱱ ᱛᱮ ᱩᱱᱠᱩ ᱫᱚᱠᱚ ᱟᱛᱚᱢ ᱮᱱᱟ᱾ ᱞᱟᱹᱭᱟᱫ ᱠᱚᱣᱟ ᱠᱚ, ᱥᱟᱞᱠᱷᱟᱱ ᱢᱩᱨᱢᱩ ᱫᱚ ᱨᱟᱡᱽᱱᱤᱛᱤᱭᱮᱫᱼᱟ, BJP ᱮᱫ ᱯᱮᱭᱟ, ᱪᱮᱠᱟᱭᱮᱫ ᱯᱮᱭᱟ᱾ ᱟᱨ ᱨᱟᱭᱴᱟᱨᱥ ᱠᱚᱦᱚᱸ ᱠᱚ ᱟᱛᱚᱢ ᱮᱱᱟ ᱱᱩᱭ ᱥᱤᱵᱩ ᱥᱚᱨᱮᱱ ᱠᱟᱨᱚᱱ ᱛᱮ᱾ ᱞᱮᱠᱤᱱ ᱥᱟᱞᱠᱷᱟᱱ ᱢᱩᱨᱢᱩ ᱟᱨ ᱟᱹᱫᱤᱵᱟᱹᱥᱤ, ᱢᱟᱱᱮ, ᱥᱟᱱᱛᱟᱞᱤ ᱵᱷᱟᱥᱟ ᱢᱳᱨᱪᱟ ᱫᱚ ᱚᱸᱰᱮ ᱜᱮ ᱛᱟᱦᱮᱸ ᱠᱟᱱᱟ᱾ ᱟᱨ ᱟᱹᱠᱷᱤᱨ ᱵᱚ ᱡᱤᱛᱠᱟᱹᱨ ᱠᱮᱜᱼᱟ᱾ ᱛᱚ ᱚᱱᱟ ᱠᱚᱫᱚ ᱡᱟᱦᱟᱸᱭ ᱠᱚ ᱚᱞ ᱨᱮᱦᱚᱸ ᱩᱱᱟᱹᱜ ᱫᱚ ᱚᱱᱟ ᱨᱮ ᱟᱞᱚᱯᱮ ᱪᱤᱱᱛᱟᱹᱭᱟ, ᱟᱵᱚ ᱴᱷᱮᱱ ᱯᱩᱨᱟᱹ ᱤᱛᱤᱦᱟᱥ ᱢᱮᱱᱟᱜᱼᱟ᱾ ᱟᱨ ᱚᱱᱚᱱᱛᱚ ᱠᱩᱢᱟᱨ ᱦᱟᱸᱥᱫᱟ, ᱟᱢ ᱟᱵᱚᱣᱟᱜ ᱥᱟᱱᱛᱟᱞᱤ ᱯᱟᱹᱨᱥᱤ ᱵᱤᱡᱚᱭ ᱨᱮᱭᱟᱜ ᱴᱟᱨᱱᱤᱝ ᱯᱚᱭᱮᱱᱴ ᱠᱤᱛᱟᱹᱵ ᱫᱚᱢ ᱯᱟᱲᱦᱟᱣ ᱟᱠᱟᱫ ᱪᱮ ᱵᱟᱝᱜᱮ? ᱵᱟᱭ ᱟᱸᱡᱚᱢ ᱮᱱᱟ᱾ ᱦᱮᱞᱳ᱾ ᱴᱷᱤᱠ᱾ ᱦᱮᱞᱳ ᱜᱚᱢᱠᱮ᱾ ᱤᱧ ᱚᱱᱚᱱᱛᱚ ᱠᱩᱢᱟᱨ ᱦᱟᱸᱥᱫᱟ ᱡᱟᱥᱴ ᱤᱧ ᱠᱩᱞᱤᱭᱮᱫ ᱢᱮᱭᱟ ᱪᱮ ᱟᱵᱚᱣᱟᱜ ᱥᱟᱱᱛᱟᱞᱤ ᱯᱟᱹᱨᱥᱤ ᱵᱤᱡᱚᱭ ᱨᱮᱭᱟᱜ ᱴᱟᱨᱱᱤᱝ ᱯᱚᱭᱮᱱᱴ ᱯᱩᱛᱷᱤ ᱵᱟᱝᱞᱟ ᱛᱮᱦᱚᱸ ᱛᱚ ᱚᱞ ᱟᱠᱟᱱᱟ᱾ ᱦᱮᱸ, ᱦᱮᱸ, ᱢᱮᱱᱟᱜᱼᱟ ᱜᱚᱢᱠᱮ ᱤᱧ ᱴᱷᱮᱱ ᱟᱹᱰᱤ ᱜᱟᱱ᱾ ᱤᱧ ᱦᱚᱸ ᱚᱱᱟ ᱠᱚᱧ ᱟᱹᱠᱷᱨᱤᱧ ᱵᱟᱲᱟ ᱟᱠᱚ ᱠᱟᱱᱟ ᱤᱧ ᱴᱷᱮᱱ᱾